ᱤᱥᱚᱨ ᱵᱟᱵᱟ ᱵᱚᱱ ᱥᱟᱨᱦᱟᱣ ᱫᱮᱭᱟ᱾ ᱮᱱᱛᱮ ᱱᱚᱣᱟ ᱟᱹᱛ ᱟᱨ ᱚᱯᱥᱚᱨ ᱮ ᱮᱢ ᱟᱠᱟᱫ ᱵᱚᱱᱟ, ᱩᱱᱤᱭᱟᱜ ᱠᱟᱛᱷᱟ ᱵᱚᱱ ᱟᱸᱡᱚᱢ ᱮᱫᱟ᱾ ᱱᱚᱣᱟ ᱫᱷᱟᱹᱨᱛᱤ ᱨᱮ ᱡᱤᱣᱮᱫ ᱛᱟᱦᱮᱱ ᱞᱟᱹᱜᱤᱫ ᱫᱚ ᱡᱚᱢᱟᱜ ᱨᱮᱱᱟᱝ ᱡᱟᱹᱨᱩᱲ ᱢᱮᱱᱟᱜᱼᱟ᱾ ᱱᱚᱣᱟ ᱫᱷᱟᱹᱨᱛᱤ ᱨᱮ ᱡᱤᱣᱮᱫ ᱛᱟᱦᱮᱱ ᱞᱟᱹᱜᱤᱫ ᱫᱚ ᱡᱚᱢᱟᱜ ᱨᱮᱱᱟᱝ ᱡᱟᱹᱨᱩᱲ ᱛᱟᱦᱮᱱᱟ᱾ ᱫᱟᱠᱟ ᱵᱚᱱ ᱡᱚᱢᱟ, ᱯᱤᱴᱷᱟᱹ ᱵᱚᱱ ᱡᱚᱢᱟ, ᱩᱛᱩ ᱵᱚᱱ ᱡᱚᱢᱟ, ᱟᱭᱢᱟ ᱡᱤᱱᱤᱥ ᱠᱚᱵᱚᱱ ᱡᱚᱢᱟ, ᱯᱷᱚᱞ ᱰᱚᱞ ᱠᱚᱵᱚᱱ ᱡᱚᱢᱟ᱾ ᱢᱤᱫᱴᱮᱱ ᱦᱚᱲ ᱡᱩᱫᱤ ᱵᱟᱭ ᱡᱚᱢ ᱞᱮᱠᱷᱟᱡ ᱮ ᱠᱚᱢᱡᱳᱨᱚᱜᱼᱟ, ᱟᱨ ᱠᱚᱢᱡᱳᱨ ᱞᱮᱱᱠᱷᱟᱱᱮ ᱩᱱᱤ ᱫᱚ ᱜᱚᱡ ᱦᱚᱸᱭ ᱜᱚᱡᱚᱜᱼᱟ ᱡᱩᱫᱤ ᱵᱟᱭ ᱡᱚᱢ ᱠᱷᱟᱡ᱾ ᱚᱱᱠᱟ ᱞᱮᱠᱟᱜᱮ ᱦᱚᱞᱟ ᱵᱚᱱ ᱜᱟᱞᱢᱟᱨᱟᱣ ᱠᱮᱫᱟ, ᱢᱟᱦᱫᱮᱨ ᱵᱚᱱ ᱜᱟᱞᱢᱟᱨᱟᱣ ᱠᱮᱫᱟ, ᱡᱟᱦᱟᱸᱭ ᱟᱵᱚ ᱢᱟᱹᱥᱤ ᱨᱮᱵᱚᱱ ᱦᱮᱡ ᱟᱠᱟᱱ, ᱟᱵᱚ ᱫᱚ ᱱᱟᱣᱟ ᱡᱚᱱᱚᱢ ᱵᱚᱱ ᱧᱟᱢ ᱟᱠᱟᱫᱟ᱾ ᱟᱵᱚ ᱡᱟᱦᱟᱸᱭ ᱢᱟᱹᱥᱤ ᱨᱮᱵᱚᱱ ᱦᱮᱡ ᱟᱠᱟᱱ, ᱩᱱᱠᱩ ᱫᱚ ᱫᱚᱥᱟᱨᱤᱡ ᱟᱫᱚᱢ ᱠᱷᱚᱱ, ᱯᱟᱹᱦᱤᱞᱤᱡ ᱟᱫᱚᱢ ᱠᱷᱚᱱ ᱵᱚᱱ ᱵᱟᱰᱟᱭ ᱜᱮᱭᱟ, ᱠᱟᱹᱭ ᱦᱮᱡ ᱮᱱᱟ, ᱜᱩᱡᱩᱜ ᱦᱮᱡ ᱮᱱᱟ᱾ ᱫᱚᱥᱟᱨᱤᱡ ᱟᱫᱚᱢ ᱤᱥᱚᱨ ᱵᱟᱵᱟᱭ ᱠᱩᱞ ᱠᱮᱫᱮᱭᱟ ᱡᱮᱢᱚᱱ ᱡᱤᱵᱚᱱᱮ ᱟᱹᱜᱩᱭ᱾ ᱟᱨ ᱩᱱᱤ ᱫᱚᱥᱟᱨᱤᱡ ᱟᱫᱚᱢ ᱠᱷᱚᱱ ᱛᱤᱨᱮ ᱡᱤᱣ ᱞᱮᱠᱟᱛᱮ ᱵᱚᱱ ᱡᱟᱱᱟᱢ ᱟᱠᱟᱱᱟ, ᱛᱚᱵᱮ ᱡᱤᱣ ᱞᱮᱠᱟᱛᱮ ᱟᱵᱚ ᱫᱚ ᱵᱟᱞᱮ ᱜᱤᱫᱽᱨᱟᱹ ᱠᱟᱱᱟ ᱵᱚᱱ᱾ ᱦᱟᱞᱟᱝᱠᱤ ᱚᱠᱚᱭ ᱦᱚᱲ ᱫᱚ ᱯᱟᱥᱮᱡ ᱩᱢᱮᱨ ᱠᱟᱛᱮ ᱡᱤᱥᱩ ᱢᱟᱹᱥᱤ ᱯᱮ ᱵᱟᱰᱟᱭ ᱟᱠᱟᱫᱮᱭᱟ, ᱦᱟᱨᱟ ᱠᱟᱛᱮ ᱡᱤᱥᱩ ᱢᱟᱹᱥᱤ ᱯᱮ ᱵᱟᱰᱟᱭ ᱟᱠᱟᱫᱮᱭᱟ, ᱢᱮᱱᱠᱷᱟᱱ ᱦᱚᱲᱢᱚ ᱥᱮᱫ ᱞᱮᱠᱟᱛᱮ ᱯᱮ ᱦᱟᱨᱟᱣ ᱟᱠᱟᱱ ᱨᱮᱦᱚᱸ, ᱡᱤᱣ ᱥᱮᱫ ᱞᱮᱠᱟᱛᱮ ᱫᱚ ᱵᱟᱞᱮ ᱜᱤᱫᱽᱨᱟᱹ ᱞᱮᱠᱟ ᱯᱮ ᱡᱟᱱᱟᱢᱚᱜᱼᱟ ᱥᱮᱵᱚᱱ ᱡᱟᱱᱟᱢᱚᱜᱼᱟ᱾ ᱛᱤᱨᱮ ᱤᱥᱚᱨ ᱵᱟᱵᱟ ᱨᱮᱵᱚᱱ ᱯᱟᱹᱛᱭᱟᱹᱣ, ᱢᱮᱱᱮᱫᱟᱭ, ᱮᱱᱛᱮ ᱡᱟᱦᱟᱸᱭ ᱜᱮ ᱡᱤᱥᱩ ᱢᱟᱹᱥᱤ ᱨᱮᱠᱚ ᱯᱟᱹᱛᱭᱟᱹᱣ ᱟᱠᱟᱱ, ᱩᱱᱠᱩ ᱫᱚ ᱤᱥᱚᱨ ᱟᱡ ᱨᱮᱱ ᱜᱤᱫᱽᱨᱟᱹ ᱦᱩᱭᱩᱜ ᱨᱮᱱᱟᱝ ᱮᱠᱛᱤᱭᱟᱹᱨᱤ ᱮᱢ ᱟᱠᱟᱣᱟᱫ ᱠᱚᱣᱟ᱾ ᱟᱵᱚ ᱫᱚ ᱤᱥᱚᱨ ᱨᱮᱱ ᱜᱤᱫᱽᱨᱟᱹ ᱵᱚᱱ ᱦᱩᱭ ᱟᱠᱟᱱᱟ᱾ ᱡᱟᱦᱟᱸᱭ ᱜᱮ ᱡᱤᱥᱩ ᱢᱟᱹᱥᱤ ᱨᱮᱵᱚᱱ ᱯᱟᱹᱛᱭᱟᱹᱣ ᱟᱠᱟᱱ, ᱟᱵᱚ ᱫᱚ ᱤᱥᱚᱨ ᱨᱮᱱ ᱜᱤᱫᱽᱨᱟᱹ ᱵᱚᱱ ᱦᱩᱭ ᱟᱠᱟᱱᱟ᱾ ᱟᱨ ᱢᱤᱫᱴᱮᱱ ᱱᱟᱣᱟ ᱡᱚᱱᱚᱢ ᱵᱚᱱ ᱧᱟᱢ ᱟᱠᱟᱫᱟ᱾ ᱟᱨ ᱱᱟᱣᱟ ᱡᱚᱱᱚᱢ ᱧᱟᱢ ᱟᱠᱟᱱ ᱢᱤᱫᱴᱮᱱ ᱦᱚᱲ ᱫᱚ ᱡᱤᱣ ᱥᱮᱫ ᱞᱮᱠᱟᱛᱮ ᱦᱟᱨᱟ ᱵᱩᱨᱩᱜ ᱞᱟᱹᱜᱤᱫ ᱩᱱᱤ ᱫᱚ ᱤᱥᱚᱨᱟᱜ ᱠᱟᱛᱷᱟ ᱨᱮᱱᱟᱜ ᱡᱟᱹᱨᱩᱲ ᱢᱮᱱᱟᱜ ᱛᱟᱭᱟ᱾ ᱤᱥᱚᱨᱟᱜ ᱠᱟᱛᱷᱟ ᱱᱚᱰᱮ ᱵᱚᱱ ᱟᱸᱡᱚᱢᱮᱫ ᱠᱟᱱ, ᱡᱮᱢᱚᱱ ᱡᱤᱣ ᱥᱮᱫ ᱞᱮᱠᱟᱛᱮ ᱵᱚᱱ ᱦᱟᱨᱟ ᱵᱩᱨᱩᱜ᱾ ᱡᱚᱢ ᱮᱫᱟ ᱵᱚᱱ, ᱧᱩᱭ ᱮᱫᱟ ᱵᱚᱱ, ᱫᱟᱠᱟ ᱫᱚ, ᱨᱩᱴᱤ ᱫᱚ, ᱯᱤᱴᱷᱟᱹ ᱫᱚ, ᱩᱛᱩ ᱫᱚ, ᱡᱮᱢᱚᱱ ᱦᱚᱲᱢᱚ ᱥᱮᱫ ᱞᱮᱠᱟᱛᱮ ᱵᱚᱱ ᱦᱟᱨᱟ ᱵᱩᱨᱩᱜ᱾ ᱡᱚᱢ ᱟᱵᱚᱱ ᱤᱥᱚᱨᱟᱜ ᱠᱟᱛᱷᱟ, ᱟᱸᱡᱚᱢ ᱟᱵᱚᱱ ᱤᱥᱚᱨᱟᱜ ᱠᱟᱛᱷᱟ, ᱡᱮᱢᱚᱱ ᱡᱤᱣ ᱥᱮᱫ ᱞᱮᱠᱟᱛᱮ ᱵᱚᱱ ᱦᱟᱨᱟ ᱵᱩᱨᱩᱜ᱾ ᱮᱱᱛᱮ ᱢᱤᱫᱴᱮᱱ ᱜᱤᱫᱽᱨᱟᱹ ᱡᱩᱫᱤ ᱱᱚᱣᱟ ᱫᱷᱟᱹᱨᱛᱤ ᱨᱮ ᱮᱠᱮᱱᱮᱢ ᱡᱟᱱᱟᱢ ᱜᱤᱰᱤ ᱠᱟᱭ, ᱛᱚᱣᱟ ᱵᱟᱢ ᱧᱩᱣᱟᱭ, ᱥᱮᱨᱮᱞᱮᱠ ᱵᱟᱢ ᱮᱢᱟᱭ, ᱥᱩᱲᱟᱹ ᱵᱟᱢ ᱥᱩᱲᱟᱹᱣᱟᱭ, ᱩᱱᱤ ᱡᱚᱢᱟᱜ ᱵᱟᱢ ᱮᱢᱟᱭ, ᱵᱟᱭ ᱡᱤᱣᱮᱫ ᱫᱚᱭ ᱛᱟᱦᱮᱱᱟ᱾ ᱚᱱᱠᱟ ᱜᱮ ᱡᱤᱣᱤ ᱥᱮᱫ ᱞᱮᱠᱟᱛᱮᱢ ᱡᱟᱱᱟᱢ ᱟᱠᱟᱱ, ᱡᱩᱫᱤ ᱤᱥᱚᱨᱟᱜ ᱠᱟᱛᱷᱟ ᱵᱟᱢ ᱟᱸᱡᱚᱢᱮᱫ ᱠᱟᱱ, ᱤᱥᱚᱨᱟᱜ ᱠᱟᱛᱷᱟ ᱟᱢᱟᱜ ᱡᱤᱵᱚᱱ ᱨᱮ ᱵᱟᱢ ᱦᱟᱛᱟᱣᱮᱫ ᱠᱟᱱ, ᱤᱥᱚᱨᱟᱜ ᱠᱟᱛᱷᱟ ᱵᱟᱢ ᱯᱟᱲᱦᱟᱣᱮᱫ ᱠᱟᱱ, ᱤᱥᱚᱨᱟᱜ ᱠᱟᱛᱷᱟ ᱵᱟᱢ ᱡᱚᱢᱮᱫ ᱠᱟᱱ, ᱟᱢ ᱫᱚ ᱡᱤᱣᱤ ᱥᱮᱫ ᱞᱮᱠᱟ ᱛᱮᱫᱚ ᱵᱟᱢ ᱦᱟᱨᱟ ᱵᱩᱨᱩᱜᱼᱟ᱾ ᱚᱱᱟᱛᱮ ᱪᱮᱫ ᱞᱮᱠᱟ ᱫᱤᱱᱟᱹᱢ ᱦᱤᱞᱳᱜ ᱟᱵᱚ ᱵᱚᱱ ᱡᱚᱢ, ᱚᱱᱠᱟ ᱜᱮ ᱫᱤᱱᱟᱹᱢ ᱦᱤᱞᱳᱜ ᱟᱵᱚ ᱦᱚᱸ ᱵᱟᱭᱵᱮᱞ ᱨᱮᱱᱟᱜ ᱠᱟᱛᱷᱟ ᱯᱟᱲᱦᱟᱣ ᱦᱩᱭᱩᱜ ᱛᱟᱵᱚᱱᱟ᱾ ᱤᱧ ᱨᱮᱱ ᱚᱲᱟᱜ ᱦᱚᱲ ᱫᱚ ᱱᱚᱣᱟᱧ ᱢᱮᱱ ᱠᱟᱣᱫᱮᱭᱟ, ᱤᱧ ᱨᱮᱱ ᱚᱲᱟᱜ ᱦᱚᱲ ᱫᱚ ᱱᱚᱣᱟᱧ ᱢᱮᱱ ᱠᱟᱣᱫᱮᱭᱟ, ᱛᱤᱱ ᱫᱷᱟᱹᱵᱤᱡ ᱟᱵᱚ ᱫᱚ ᱤᱥᱚᱨ ᱵᱟᱵᱚᱱ ᱥᱟᱨᱦᱟᱣᱮ, ᱛᱤᱱ ᱫᱷᱟᱹᱵᱤᱡ ᱟᱵᱚ ᱫᱚ ᱟᱹᱭᱩᱵ ᱨᱮᱭᱟᱜ ᱠᱚᱭ ᱡᱚᱝ ᱨᱮ ᱤᱥᱚᱨ ᱵᱟᱵᱚᱱ ᱥᱟᱨᱦᱟᱣᱮ, ᱤᱥᱚᱨᱟᱜ ᱠᱟᱛᱷᱟ ᱵᱟᱵᱚᱱ ᱯᱟᱲᱦᱟᱣ, ᱩᱱ ᱫᱷᱟᱹᱵᱤᱡ ᱫᱚ ᱫᱟᱠᱟ ᱦᱚᱸ ᱟᱞᱚᱢ ᱞᱩᱭ ᱛᱟᱵᱚᱱᱟ᱾ ᱟᱫᱚ ᱱᱚᱝᱠᱟ ᱫᱚ ᱵᱟᱹᱧ ᱢᱮᱱ ᱮᱫᱟ ᱡᱮ ᱡᱚᱛᱚ ᱫᱤᱱ ᱞᱮ ᱚᱱᱠᱟ ᱟᱠᱟᱫᱟ, ᱢᱮᱱᱠᱷᱟᱱ ᱢᱮᱠᱥᱤᱢᱟᱢ ᱫᱤᱱ ᱫᱚ, ᱡᱟᱹᱥᱛᱤ ᱠᱷᱚᱱ ᱡᱟᱹᱥᱛᱤ ᱫᱤᱱ ᱫᱚᱞᱮ ᱚᱱᱠᱟ ᱟᱠᱟᱫ ᱜᱮᱭᱟ᱾ ᱛᱤᱱ ᱫᱷᱟᱹᱵᱤᱡ ᱤᱥᱚᱨᱟᱜ ᱠᱟᱛᱷᱟ ᱵᱟᱵᱚᱱ ᱯᱟᱲᱦᱟᱣ, ᱛᱤᱱ ᱫᱷᱟᱹᱵᱤᱡ ᱤᱥᱚᱨ ᱵᱟᱵᱚᱱ ᱥᱟᱨᱦᱟᱣᱮ, ᱛᱤᱱ ᱫᱷᱟᱹᱵᱤᱡ ᱟᱵᱚ ᱤᱥᱚᱨ ᱴᱷᱮᱡ ᱵᱟᱵᱚᱱ ᱠᱚᱭ ᱡᱚᱝ, ᱩᱱ ᱫᱷᱟᱹᱵᱤᱡ ᱫᱚ ᱡᱚᱢ ᱦᱚᱸ ᱵᱟᱵᱚᱱ ᱡᱚᱢᱟ᱾ ᱱᱚᱰᱮ ᱜᱚᱜᱚ ᱦᱚᱲ, ᱢᱤᱫᱴᱮᱡ ᱠᱟᱛᱷᱟ ᱢᱮᱛᱟ ᱯᱮᱧ ᱢᱮᱱ᱾ ᱜᱚᱜᱚ ᱦᱚᱲ ᱫᱚ ᱜᱷᱤᱨᱱᱤ ᱦᱚᱸᱠᱚ ᱢᱮᱛᱟ ᱠᱚᱣᱟ, ᱪᱮ ᱜᱨᱤᱦᱱᱤ ᱠᱚ ᱢᱮᱛᱟ ᱠᱚᱣᱟ, ᱵᱟᱝ? ᱚᱲᱟᱜ ᱦᱚᱲ ᱠᱚ ᱢᱮᱛᱟ ᱠᱚᱣᱟ, ᱚᱲᱟᱜ ᱦᱚᱲ᱾ ᱵᱟᱵᱟ ᱦᱚᱲ ᱫᱚ ᱠᱟᱢᱟᱣ ᱟᱹᱜᱩ ᱠᱚ ᱵᱟᱰᱟᱭᱟ, ᱚᱲᱟᱜ ᱥᱟᱢᱵᱲᱟᱣ ᱫᱚ ᱜᱚᱜᱚ ᱦᱚᱲᱟᱜ ᱠᱟᱹᱢᱤ ᱠᱟᱱᱟ᱾ ᱦᱟᱞᱮᱞᱩᱭᱟ᱾ ᱦᱮᱸ ᱥᱮ ᱵᱟᱝ? ᱚᱲᱟᱜ ᱫᱚ ᱚᱠᱚᱭ ᱥᱟᱢᱵᱲᱟᱣᱟ? ᱜᱚᱜᱚ ᱦᱚᱲ᱾ ᱟᱨ ᱦᱚᱞᱟᱱᱚᱜ ᱪᱮᱫ ᱤᱧ ᱢᱮᱱ ᱞᱮᱫᱟ? ᱜᱚᱜᱚ ᱦᱚᱲ ᱫᱚ ᱜᱚᱲᱚᱭᱤᱡ ᱠᱟᱱᱟᱭ᱾ ᱟᱫᱚᱢ ᱟᱡ ᱮᱥᱠᱟᱨ ᱨᱮ ᱛᱟᱦᱮᱸ ᱠᱟᱱ ᱨᱮ ᱤᱥᱚᱨ ᱵᱟᱵᱟᱭ ᱢᱮᱱ ᱠᱮᱫᱟ, ᱟᱡ ᱮᱥᱠᱟᱨ ᱫᱚ ᱵᱟᱝ ᱛᱟᱦᱮᱱ ᱞᱮᱠ ᱠᱟᱱᱟ, ᱢᱤᱫᱴᱮᱡ ᱜᱚᱲᱚᱭᱤᱡ ᱨᱮᱱᱟᱜ ᱡᱟᱹᱨᱩᱲ ᱢᱮᱱᱟᱜᱼᱟ᱾ ᱟᱨ ᱜᱚᱲᱚᱭᱤᱡ ᱮ ᱵᱮᱱᱟᱣ ᱠᱮᱫᱮᱭᱟ᱾ ᱟᱢ ᱫᱚᱢ ᱜᱚᱲᱚᱭᱤᱡ ᱠᱟᱱᱟ, ᱜᱷᱟᱨᱚᱸᱡᱽ ᱪᱟᱞᱟᱣ ᱵᱮᱱᱟᱣ ᱢᱤᱫ ᱦᱚᱲ ᱠᱟᱱᱟᱢ᱾ ᱟᱢ ᱨᱮᱱ ᱜᱤᱫᱽᱨᱟᱹ ᱥᱟᱥᱚᱱ ᱠᱚᱢ᱾ ᱟᱯᱮ ᱛᱤᱱ ᱫᱷᱟᱹᱵᱤᱡ ᱜᱷᱟᱨᱚᱸᱡᱽ ᱨᱮ ᱵᱟᱯᱮ ᱠᱚᱭ ᱡᱚᱝ, ᱩᱱ ᱫᱷᱟᱹᱵᱤᱡ ᱫᱟᱠᱟ ᱟᱞᱚᱢ ᱞᱩᱭᱟ ᱛᱮᱦᱮᱧ ᱠᱷᱚᱡ᱾ ᱱᱚᱣᱟ ᱢᱤᱴᱤᱝ ᱨᱮᱱᱟᱝ ᱥᱟᱠᱥᱮᱥ ᱫᱚ ᱱᱚᱣᱟ ᱦᱩᱭᱩᱜᱼᱟ ᱡᱮ ᱱᱚᱰᱮ ᱠᱷᱚᱡ ᱪᱟᱞᱟᱣ ᱨᱩᱣᱟᱹᱲ ᱠᱟᱛᱮ ᱟᱯᱮᱭᱟᱜ ᱜᱷᱟᱨᱚᱸᱡᱽ ᱨᱮ, ᱟᱯᱮ ᱨᱮᱱ ᱵᱟᱵᱟ ᱦᱚᱲ, ᱟᱯᱮ ᱨᱮᱱ ᱜᱤᱫᱽᱨᱟᱹ ᱯᱮ ᱢᱮᱛᱟ ᱠᱚᱣᱟ, ᱯᱟᱥᱴᱚᱨ ᱥᱩᱥᱤᱞ ᱢᱟᱨᱟᱱᱰᱤ ᱠᱳᱞᱠᱟᱛᱟ ᱠᱷᱚᱱ ᱦᱮᱡ ᱞᱮᱱᱟ, ᱩᱱᱤ ᱢᱮᱱ ᱦᱚᱴᱚ ᱠᱟᱫᱟ, ᱛᱤᱱ ᱫᱷᱟᱹᱵᱤᱡ ᱟᱵᱚ ᱤᱥᱚᱨ ᱵᱟᱵᱚᱱ ᱥᱟᱨᱦᱟᱣᱤ, ᱢᱤᱫ ᱵᱟᱨ ᱵᱟᱵᱚᱱ ᱥᱮᱨᱮᱧ ᱫᱩᱨᱟᱹᱝ, ᱥᱮ ᱚᱠᱟ ᱞᱮᱠᱟ ᱛᱮᱪᱚ ᱯᱮ ᱥᱟᱨᱦᱟᱣᱮ, ᱥᱟᱨᱦᱟᱣᱮ ᱯᱮ, ᱛᱤᱱ ᱫᱷᱟᱹᱵᱤᱡ ᱤᱥᱚᱨᱟᱜ ᱠᱟᱛᱷᱟ ᱵᱟᱯᱮ ᱯᱟᱲᱦᱟᱣ, ᱛᱤᱱ ᱫᱷᱟᱹᱵᱤᱡ ᱵᱟᱯᱮ ᱠᱚᱭ ᱡᱚᱝ, ᱩᱱ ᱫᱷᱟᱹᱵᱤᱡ ᱫᱚ ᱫᱟᱠᱟ ᱦᱚᱸ ᱟᱞᱚᱢ ᱞᱚᱭᱟ᱾ ᱟᱨ ᱡᱩᱫᱤ ᱩᱱᱠᱩ ᱠᱚ ᱢᱮᱱ ᱠᱷᱟᱡ, "ᱚᱠᱟ ᱨᱮᱱ ᱯᱟᱥᱴᱚᱨ ᱠᱟᱱᱟᱭ, ᱪᱮᱫ ᱱᱚᱝᱠᱟᱱ ᱠᱟᱛᱷᱟ ᱫᱚᱭ ᱪᱮᱫ ᱦᱚᱴᱚᱣᱟᱫ ᱯᱮᱭᱟ, ᱱᱚᱣᱟ ᱫᱚ ᱵᱷᱟᱜᱮ ᱠᱟᱛᱷᱟ ᱫᱚ ᱵᱟᱭ ᱞᱟᱹᱭ ᱦᱚᱴᱚ ᱟᱠᱟᱫ ᱯᱮᱭᱟ, ᱯᱷᱳᱱ ᱱᱚᱢᱵᱚᱨ ᱥᱮᱯᱟᱱᱤᱭᱮᱞ ᱴᱷᱮᱡ ᱢᱮᱱᱟᱜᱼᱟ, ᱯᱟᱥᱴᱚᱨ ᱥᱮᱯᱟᱱᱤᱭᱮᱞ ᱤᱧᱟᱹᱜ ᱱᱚᱢᱵᱚᱨ ᱠᱚᱭᱮ ᱯᱮ, ᱟᱨ ᱟᱯᱮ ᱨᱮᱱ ᱜᱤᱫᱽᱨᱟᱹ, ᱟᱯᱮ ᱨᱮᱱ ᱵᱟᱵᱟ ᱦᱚᱲ ᱠᱚ ᱮᱢᱟ ᱠᱚᱯᱮ ᱚᱱᱟ ᱱᱚᱢᱵᱚᱨ, ᱟᱨ ᱢᱮᱛᱟ ᱠᱚᱯᱮ ᱱᱚᱣᱟ ᱨᱮ ᱯᱷᱳᱱ ᱯᱮ ᱟᱨ ᱩᱱᱤ ᱨᱩᱦᱮᱫᱮ ᱯᱮ, ᱡᱟᱦᱟᱱᱟᱜ ᱡᱩᱫᱤ ᱨᱩᱦᱮᱫ ᱯᱮ ᱢᱮᱱ ᱠᱷᱟᱡ᱾" ᱩᱱᱤ ᱜᱮ ᱨᱚᱲ ᱦᱚᱴᱚ ᱟᱠᱟᱫᱟ᱾ ᱟᱫᱚ ᱤᱧ ᱠᱚ ᱨᱩᱦᱮᱫ ᱞᱟᱹᱜᱤᱫ ᱠᱚ ᱯᱷᱳᱱ ᱞᱮᱧ ᱠᱷᱟᱱ ᱦᱟᱸᱜ ᱤᱧ ᱢᱮᱛᱟ ᱠᱚᱣᱟ, "ᱚᱱᱟ ᱫᱚ ᱤᱥᱚᱨᱟᱜ ᱠᱟᱛᱷᱟ ᱨᱮ ᱚᱞ ᱟᱠᱟᱱᱟ᱾" ᱢᱟ ᱟᱫᱚ ᱤᱥᱚᱨ ᱠᱚ ᱨᱩᱦᱮᱫ ᱦᱚᱪᱚᱣᱟᱱ ᱠᱷᱟᱡ ᱠᱚ ᱨᱩᱦᱮᱫ ᱦᱚᱪᱚᱣᱟᱱ᱾ ᱦᱟᱞᱮᱞᱩᱭᱟ᱾ ᱟᱵᱚᱣᱟᱜ ᱜᱷᱟᱨᱚᱸᱡᱽ ᱤᱥᱚᱨ ᱵᱚᱛᱚᱨᱟᱭ ᱜᱷᱟᱨᱚᱸᱡᱽ ᱵᱚᱱ ᱵᱮᱱᱟᱣ ᱦᱚᱪᱚᱭᱟ᱾ ᱟᱵᱚᱣᱟᱜ ᱜᱷᱟᱨᱚᱸᱡᱽ ᱨᱮ ᱤᱥᱚᱨ ᱡᱮᱢᱚᱱ ᱢᱟᱹᱞᱤᱠᱮ ᱛᱟᱦᱮᱱ, ᱟᱵᱚᱣᱟᱜ ᱜᱷᱟᱨᱚᱸᱡᱽ ᱨᱮ ᱡᱮᱢᱚᱱ ᱤᱥᱚᱨᱟᱜ ᱥᱟᱨᱦᱟᱣ ᱦᱩᱭᱩᱜ, ᱤᱥᱚᱨᱟᱜ ᱵᱷᱚᱨ ᱡᱮᱢᱚᱱ ᱟᱵᱚᱣᱟᱜ ᱡᱤᱵᱚᱱ ᱨᱮ ᱛᱟᱦᱮᱱ᱾ ᱡᱤᱥᱩ ᱢᱟᱹᱥᱤ ᱢᱮᱱ ᱟᱠᱟᱫᱟ, "ᱤᱧ ᱵᱮᱜᱚᱨ ᱛᱮᱫᱚ ᱟᱯᱮ ᱫᱚ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾" ᱢᱟᱨᱮ ᱱᱤᱭᱚᱢ ᱨᱮ ᱢᱮᱛᱟ ᱯᱮ ᱠᱟᱱᱟ, ᱟᱯᱮ ᱫᱚᱯᱮ ᱠᱷᱟᱴᱟᱜᱼᱟ, ᱟᱯᱮ ᱫᱚᱯᱮ ᱠᱷᱟᱴᱟᱜᱼᱟ, ᱢᱮᱱᱠᱷᱟᱱ ᱵᱟᱯᱮ ᱠᱟᱢᱟᱣᱟ᱾ ᱟᱯᱮ ᱫᱚᱯᱮ ᱡᱚᱢᱟ, ᱢᱮᱱᱠᱷᱟᱱ ᱵᱟᱯᱮ ᱵᱤᱜᱼᱟ᱾ ᱟᱯᱮ ᱫᱚᱯᱮ ᱜᱤᱛᱤᱡᱼᱟ, ᱢᱮᱱᱠᱷᱟᱱ ᱢᱚᱡᱽ ᱛᱮᱫᱚ ᱵᱟᱯᱮ ᱡᱟᱹᱯᱤᱫᱟ᱾ ᱟᱯᱮ ᱫᱚᱯᱮ ᱠᱟᱢᱟᱣᱟ, ᱢᱮᱱᱠᱷᱟᱱ ᱵᱟᱯᱮ ᱟᱨᱡᱟᱣᱟ᱾ ᱪᱮᱫᱟᱜ? ᱮᱱᱛᱮ ᱟᱯᱮ ᱫᱚ ᱡᱟᱦᱟᱸᱴᱟᱜ ᱜᱮᱯᱮ ᱟᱨᱡᱟᱣᱮᱫ, ᱚᱱᱟ ᱫᱚ ᱵᱷᱩᱜᱟᱹᱜ ᱟᱠᱟᱱ ᱛᱷᱟᱹᱭᱞᱤ ᱨᱮᱯᱮ ᱵᱷᱚᱨᱟᱣᱟ᱾ ᱵᱷᱩᱜᱟᱹᱜ ᱟᱠᱟᱱ ᱛᱷᱟᱹᱭᱞᱤ ᱨᱮᱯᱮ ᱵᱷᱚᱨᱟᱣᱟ᱾ ᱢᱤᱫᱴᱮᱱ ᱦᱚᱲ ᱠᱟᱛᱷᱟᱭ, ᱜᱩᱵᱞᱤ, ᱯᱮᱱᱴ ᱨᱮᱱᱟᱜ ᱱᱚᱣᱟ ᱜᱩᱵᱞᱤ ᱵᱷᱩᱜᱟᱹᱜ ᱜᱮ ᱛᱟᱦᱮᱸ ᱠᱟᱱ ᱛᱟᱭᱟ᱾ ᱟᱫᱚ ᱟᱡ ᱵᱟᱵᱟ ᱯᱚᱭᱥᱟᱭ ᱮᱢᱟ ᱫᱮᱭᱟ, ᱛᱤᱱᱟᱹᱜ ᱪᱚ, ᱚᱱᱟ ᱡᱟᱢᱟᱱᱮ ᱫᱚ 1 ᱴᱟᱠᱟ ᱦᱚᱸ ᱟᱹᱰᱤ ᱩᱛᱟᱹᱨ ᱛᱟᱦᱮᱸ ᱠᱟᱱᱟ᱾ ᱦᱮᱸ, ᱯᱚᱭᱥᱟᱭ ᱮᱢᱟ ᱫᱮᱭᱟ, ᱜᱩᱵᱞᱤ ᱨᱮ ᱵᱷᱚᱨᱟᱣ ᱠᱮᱫᱟ᱾ ᱟᱨ ᱵᱷᱚᱨᱟᱣ ᱠᱟᱛᱮ ᱛᱷᱚᱲᱟ ᱪᱟᱞᱟᱜ ᱮᱦᱚᱵ ᱮᱱ ᱠᱷᱟᱱ ᱚᱱᱟ ᱫᱚ ᱵᱩᱡᱩᱨ ᱮᱱᱟ ᱟᱨ ᱦᱟᱱᱛᱮ ᱠᱷᱚᱱ ᱩᱰᱩᱠ ᱮᱱᱟ᱾ ᱢᱮᱱᱫᱟ, "ᱟᱨᱮ ᱵᱟᱯ ᱨᱮ, ᱟᱨ 1 ᱴᱟᱠᱟᱧ ᱧᱟᱢ ᱠᱮᱫ ᱱᱚᱰᱮ", ᱚᱱᱟᱭ ᱦᱟᱞᱟᱝ ᱜᱚᱫ ᱠᱮᱫᱟ, ᱚᱱᱟ ᱦᱚᱸᱭ ᱵᱷᱚᱨᱟᱣ ᱠᱮᱫᱟ᱾ ᱵᱷᱚᱨᱟᱣ ᱠᱟᱛᱮ ᱛᱷᱚᱲᱟ ᱪᱟᱞᱟᱜ, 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 ᱟᱨᱦᱚᱸ ᱧᱩᱨᱦᱟᱹᱭᱮᱱ ᱠᱷᱟᱱ, "ᱟᱨᱮ, ᱟᱨ 1 ᱴᱟᱠᱟᱧ ᱧᱟᱢ ᱠᱮᱫᱟ᱾" ᱚᱱᱠᱟ ᱞᱮᱠᱟᱛᱮ 5 ᱴᱟᱠᱟᱭ ᱧᱟᱢ ᱡᱟᱨᱣᱟ ᱠᱮᱫᱟ ᱟᱨ ᱫᱚᱠᱟᱱᱮ ᱪᱟᱞᱟᱣ ᱟᱠᱟᱱᱟ᱾ ᱟᱫᱚᱭ ᱢᱮᱱ ᱮᱫᱟ, "1 ᱴᱟᱠᱟ ᱨᱮᱱᱟᱝ ᱥᱚᱭᱫᱟ ᱟᱹᱜᱩ ᱞᱟᱹᱜᱤᱫ ᱤᱧ ᱦᱮᱡ ᱞᱮᱱᱟ, ᱢᱮᱱᱠᱷᱟᱱ ᱛᱮᱦᱮᱧ ᱫᱚ 5 ᱴᱟᱠᱟ ᱨᱮᱱᱟᱝ ᱥᱚᱭᱫᱟᱧ ᱠᱤᱨᱤᱧ ᱤᱫᱤᱭᱟ᱾" 5 ᱴᱟᱠᱟ ᱨᱮᱱᱟᱝ ᱥᱚᱭᱫᱟᱭ ᱯᱮᱠ ᱟᱹᱪᱩ ᱠᱮᱫᱮᱭᱟ, ᱜᱩᱵᱞᱤᱭ ᱥᱩᱜ ᱠᱮᱫ, ᱢᱟᱭ ᱥᱩᱜ ᱯᱟᱨᱚᱢ ᱠᱮᱫ᱾ ᱟᱨ ᱚᱱᱟ 1 ᱴᱟᱠᱟ ᱦᱚᱸ ᱵᱟᱹᱱᱩᱜ᱾ ᱤᱥᱚᱨ ᱵᱟᱵᱟ ᱪᱮᱫ ᱮ ᱢᱮᱱᱫᱟ? ᱠᱟᱢᱟᱣ ᱮᱫᱟ ᱯᱮ ᱟᱨ ᱚᱱᱟ ᱵᱷᱩᱜᱟᱹᱜ ᱛᱷᱟᱹᱭᱞᱤ ᱨᱮᱯᱮ ᱵᱷᱚᱨᱟᱣ ᱮᱫᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱤᱥᱚᱨ ᱵᱟᱵᱟ ᱵᱮᱜᱚᱨ ᱫᱚ ᱟᱢᱟᱜ ᱡᱤᱵᱚᱱ ᱫᱚ ᱚᱱᱟ ᱵᱷᱩᱜᱟᱹᱜ ᱛᱷᱟᱹᱭᱞᱤ ᱞᱮᱠᱟ ᱠᱟᱱᱟ᱾ ᱡᱟᱦᱟᱸ ᱛᱤᱱᱟᱹᱜ ᱜᱮᱢ ᱵᱷᱚᱨᱟ, ᱵᱟᱝ ᱯᱮᱨᱮᱡᱚᱜᱼᱟ᱾ ᱢᱮᱱᱠᱷᱟᱱ ᱤᱥᱚᱨ ᱵᱟᱵᱟ ᱟᱢ ᱥᱚᱸᱜᱮ ᱢᱮᱱᱟᱭ ᱠᱷᱟᱱ, ᱛᱷᱚᱲᱟ ᱜᱟᱱᱮᱢ ᱠᱟᱢᱟᱣ ᱨᱮᱦᱚᱸ ᱚᱱᱟᱢ ᱵᱷᱚᱨᱟᱣᱟ ᱟᱨ ᱵᱟᱝ ᱩᱰᱩᱠᱚᱜᱼᱟ, ᱟᱨ ᱛᱷᱚᱲᱟ ᱛᱮᱜᱮ ᱛᱤᱨᱯᱤᱛᱮᱢ ᱛᱟᱦᱮᱱᱟ᱾ ᱡᱤᱵᱚᱱ ᱨᱮ ᱟᱢ ᱴᱷᱮᱡ ᱛᱤᱱᱟᱹᱜ ᱢᱮᱱᱟᱜ, ᱚᱱᱟ ᱫᱚ ᱢᱟᱭᱱᱮ ᱫᱚ ᱵᱟᱝ ᱠᱟᱱᱟ᱾ ᱛᱤᱱᱟᱹᱜ ᱛᱤᱨᱯᱤᱛ ᱢᱮᱱᱟᱢ, ᱚᱱᱟ ᱠᱟᱱᱟ ᱡᱚᱛᱚ ᱠᱷᱚᱱ ᱢᱟᱨᱟᱝ ᱡᱤᱱᱤᱥ᱾ ᱡᱟᱦᱟᱸᱭ ᱛᱮᱦᱮᱧ ᱠᱟᱨᱳᱲᱯᱚᱛᱤ ᱢᱮᱱᱟᱜ ᱠᱚ, ᱩᱱᱠᱩ ᱫᱚ ᱟᱨᱚᱵᱯᱚᱛᱤ ᱵᱮᱱᱟᱜ ᱠᱚ ᱢᱮᱱ ᱮᱫᱟ᱾ ᱡᱟᱦᱟᱸᱭ ᱟᱨᱚᱵᱯᱚᱛᱤ ᱢᱮᱱᱟᱜ ᱠᱚ, ᱩᱱᱠᱩ ᱫᱚ ᱠᱷᱟᱨᱟᱯᱯᱚᱛᱤ ᱵᱮᱱᱟᱜ ᱠᱚ ᱢᱮᱱ ᱮᱫᱟ᱾ ᱢᱤᱫᱴᱮᱱ ᱦᱚᱲ ᱫᱷᱚᱱ ᱛᱮᱫᱚ ᱛᱤᱥ ᱦᱚᱸ ᱵᱟᱭ ᱛᱤᱨᱯᱤᱛ ᱫᱟᱲᱮᱭᱟᱜᱼᱟ᱾ ᱵᱚᱨᱚᱝ ᱡᱟᱦᱟᱸᱭ ᱴᱷᱮᱱ ᱵᱟᱹᱲᱛᱤ ᱛᱟᱦᱮᱱ, ᱩᱱᱤ ᱫᱚ ᱟᱨᱦᱚᱸ ᱵᱟᱹᱲᱛᱤ ᱧᱟᱢᱟ, ᱧᱟᱢ ᱥᱟᱱᱟᱭᱮᱭᱟ᱾ ᱢᱮᱱᱠᱷᱟᱱ ᱡᱟᱦᱟᱸᱭ ᱤᱥᱚᱨ ᱠᱚ ᱫᱩᱞᱟᱹᱲ ᱤᱫᱤ ᱠᱟᱱ, ᱡᱟᱦᱟᱸᱭ ᱤᱥᱚᱨᱟᱜ ᱠᱟᱛᱷᱟ ᱠᱚ ᱵᱟᱹᱥᱩᱛᱟᱜ ᱠᱟᱱ, ᱡᱟᱦᱟᱸᱴᱟᱜ ᱜᱷᱟᱨᱚᱸᱡᱽ ᱨᱮ ᱤᱥᱚᱨ ᱢᱮᱱᱟᱭ, ᱚᱱᱟ ᱜᱷᱟᱨᱚᱸᱡᱽ ᱨᱮᱫᱚ ᱛᱷᱚᱲᱟ ᱜᱮ ᱛᱟᱦᱮᱱ ᱨᱮᱦᱚᱸ ᱛᱤᱨᱯᱤᱛ ᱠᱚ ᱛᱟᱦᱮᱱᱟ᱾ ᱦᱟᱞᱮᱞᱩᱭᱟ᱾ ᱛᱷᱚᱲᱟ ᱜᱮ ᱛᱟᱦᱮᱱ ᱨᱮᱦᱚᱸ ᱛᱤᱨᱯᱤᱛ ᱠᱚ ᱛᱟᱦᱮᱱᱟ᱾ ᱵᱟᱝ ᱛᱟᱦᱮᱱ ᱨᱮᱦᱚᱸ, ᱫᱷᱟᱹᱨᱛᱤ ᱨᱮᱱᱟᱝ ᱫᱷᱚᱱ ᱵᱟᱝ ᱛᱟᱦᱮᱱ ᱨᱮᱦᱚᱸ, ᱚᱸᱰᱮ ᱫᱚ ᱫᱩᱞᱟᱹᱲ ᱛᱟᱦᱮᱱᱟ᱾ ᱦᱟᱞᱮᱞᱩᱭᱟ᱾ ᱫᱩᱞᱟᱹᱲ ᱛᱟᱦᱮᱱᱟ ᱚᱸᱰᱮ ᱫᱚ᱾ ᱟᱞᱮ ᱴᱷᱮᱱ ᱟᱹᱰᱤ ᱩᱛᱟᱹᱨ ᱡᱤᱱᱤᱥ ᱫᱚ ᱵᱟᱹᱱᱩᱜ ᱛᱟᱞᱮᱭᱟ ᱟᱞᱮᱭᱟᱜ ᱜᱷᱟᱨᱚᱸᱡᱽ ᱨᱮ᱾ ᱢᱮᱱᱠᱷᱟᱱ ᱡᱟᱦᱟᱸ ᱛᱤᱥ ᱜᱮ ᱡᱟᱦᱟᱱᱟᱜ ᱜᱮ ᱡᱟᱹᱨᱩᱲ ᱯᱟᱲᱟᱣ ᱟᱠᱟᱫ ᱞᱮ, ᱤᱥᱚᱨ ᱵᱟᱵᱟ ᱫᱚ ᱚᱱᱟᱭ ᱮᱢ ᱟᱠᱟᱣᱟᱫ ᱞᱮᱭᱟ᱾ ᱢᱮᱱᱠᱷᱟᱱ ᱟᱞᱮᱭᱟᱜ ᱜᱷᱟᱨᱚᱸᱡᱽ ᱨᱮ ᱡᱚᱛᱚ ᱠᱷᱚᱱ ᱢᱟᱨᱟᱝ ᱥᱚᱢᱯᱚᱛᱛᱤ ᱚᱱᱟ ᱢᱮᱱᱟᱜ, ᱚᱠᱟ ᱢᱮᱱᱟᱜ? ᱚᱱᱟ ᱫᱚ ᱤᱥᱚᱨ ᱵᱟᱵᱟᱣᱟᱜ ᱵᱚᱨ ᱢᱮᱱᱟᱜᱼᱟ᱾ ᱡᱚᱛᱚ ᱠᱷᱚᱱ ᱢᱟᱨᱟᱝ ᱥᱚᱢᱯᱚᱛᱛᱤ ᱫᱚ ᱱᱚᱣᱟ ᱢᱮᱱᱟᱜᱼᱟ, ᱚᱠᱟ ᱫᱩᱞᱟᱹᱲ ᱟᱞᱮ ᱛᱟᱞᱟᱨᱮ ᱫᱚᱦᱚ ᱟᱠᱟᱫ᱾ ᱤᱥᱚᱨ ᱤᱧ ᱥᱟᱨᱦᱟᱣ ᱫᱮ ᱠᱟᱱᱟ᱾ ᱚᱱᱟᱛᱮ ᱟᱹᱰᱤ ᱛᱮᱫ ᱟᱹᱰᱤ ᱡᱟᱹᱨᱩᱲ ᱡᱤᱱᱤᱥ ᱠᱟᱱᱟ ᱟᱵᱚᱣᱟᱜ ᱜᱷᱟᱨᱚᱸᱡᱽ ᱨᱮ ᱡᱮᱢᱚᱱ ᱤᱥᱚᱨ ᱵᱚᱱ ᱱᱮᱣᱛᱟᱭᱮ᱾ ᱟᱵᱚᱣᱟᱜ ᱜᱷᱟᱨᱚᱸᱡᱽ ᱨᱮ ᱫᱤᱱᱟᱹᱢ ᱦᱤᱞᱳᱜ ᱡᱮᱢᱚᱱ ᱤᱥᱚᱨ ᱵᱚᱱ ᱥᱟᱨᱦᱟᱣᱮ᱾ ᱟᱵᱚᱣᱟᱜ ᱫᱤᱱᱟᱹᱢ ᱦᱤᱞᱳᱜ ᱡᱮᱢᱚᱱ ᱤᱥᱚᱨᱟᱜ ᱠᱟᱛᱷᱟ ᱵᱚᱱ ᱟᱸᱡᱚᱢ᱾ ᱫᱤᱱᱟᱹᱢ ᱦᱤᱞᱳᱜ ᱡᱮᱢᱚᱱ ᱵᱚᱱ ᱠᱚᱭ ᱡᱚᱝ ᱟᱨ ᱵᱚᱱ ᱢᱮᱱ, "ᱮ ᱥᱮᱨᱢᱟ ᱵᱟᱵᱟ, ᱮ ᱥᱮᱨᱢᱟ ᱵᱟᱵᱟ, ᱜᱚᱲᱚ ᱟᱞᱮ ᱢᱮ᱾" ᱠᱚᱭ ᱡᱚᱝ ᱨᱮᱫᱚ ᱪᱮᱫ ᱵᱚᱱ ᱪᱤᱠᱟᱭᱮᱫᱟ? ᱟᱵᱚᱣᱟᱜ ᱯᱟᱹᱛᱭᱟᱹᱣ ᱵᱚᱱ ᱥᱚᱫᱚᱨ ᱮᱫᱟ᱾ ᱢᱤᱫᱴᱮᱡ ᱡᱟᱭᱜᱟ ᱨᱮ ᱠᱟᱛᱷᱟᱭ, ᱟᱭᱢᱟ ᱫᱤᱱ ᱦᱤᱞᱳᱜ, ᱟᱭᱢᱟ ᱫᱤᱱ ᱫᱷᱟᱹᱵᱤᱡ ᱵᱟᱭ ᱫᱟᱜ ᱟᱠᱟᱫ ᱛᱟᱦᱮᱸ ᱠᱟᱱᱟ᱾ ᱪᱟᱥᱟ ᱦᱚᱲ ᱠᱚ ᱛᱟᱦᱮᱸ ᱠᱟᱱᱟ, ᱠᱚᱭ ᱡᱚᱝ ᱦᱩᱭᱩᱜᱼᱟ ᱫᱟᱜ ᱞᱟᱹᱜᱤᱫ᱾ ᱟᱫᱚ ᱠᱚ ᱢᱮᱱ ᱠᱮᱫᱟ, "ᱫᱮᱞᱟ ᱵᱚᱱ ᱦᱟᱱᱟ ᱴᱟᱺᱰᱤ ᱨᱮ ᱡᱚᱛᱚ ᱦᱚᱲ ᱵᱚᱱ ᱡᱟᱨᱣᱟᱜᱼᱟ ᱟᱨ ᱤᱥᱚᱨ ᱵᱟᱵᱟ ᱵᱚᱱ ᱠᱚᱭ ᱟᱭᱟ, ᱡᱮᱢᱚᱱ ᱫᱟᱜ ᱟᱵᱚᱱ᱾" ᱟᱫᱚ ᱠᱚ ᱦᱮᱡ ᱟᱠᱟᱱᱟ, ᱡᱚᱛᱚ ᱦᱚᱲ ᱠᱚ ᱡᱟᱨᱣᱟ ᱟᱠᱟᱱᱟ᱾ ᱪᱮᱫ ᱞᱟᱹᱜᱤᱫ ᱠᱚ ᱡᱟᱨᱣᱟ ᱟᱠᱟᱱᱟ? ᱫᱟᱜ ᱞᱟᱹᱜᱤᱫ ᱠᱚ ᱠᱚᱭ ᱡᱚᱝᱟ, "ᱮ ᱵᱟᱵᱟ, ᱤᱥᱚᱨ ᱵᱟᱵᱟ, ᱫᱟᱜ ᱡᱟᱹᱲᱤᱭᱟᱞᱮ ᱢᱮ᱾" ᱟᱨ ᱚᱱᱟ ᱵᱷᱤᱲ ᱨᱮ ᱮᱠᱮᱱ ᱢᱤᱫᱴᱮᱱ ᱜᱮ ᱰᱮᱰ ᱰᱮᱰ ᱜᱤᱫᱽᱨᱟᱹ ᱪᱷᱟᱛᱟ ᱨᱟᱱ ᱛᱮ ᱦᱮᱡ ᱟᱠᱟᱱᱟ᱾ ᱵᱟᱹᱠᱤ ᱫᱚ ᱮᱠᱮᱱ ᱛᱤ ᱠᱚ ᱦᱮᱡ ᱟᱠᱟᱱᱟ᱾ ᱢᱮᱱᱠᱷᱟᱱ ᱢᱤᱫᱴᱮᱱ ᱰᱮᱰ ᱰᱮᱰ ᱜᱤᱫᱽᱨᱟᱹ ᱫᱚ ᱪᱷᱟᱛᱟ ᱨᱟᱱ ᱛᱮ ᱦᱮᱡ ᱟᱠᱟᱱᱟ᱾ ᱪᱮᱫᱟᱜ? ᱠᱚᱭ ᱡᱚᱝ ᱞᱟᱹᱜᱤᱫ ᱞᱮ ᱪᱟᱞᱟᱜ ᱠᱟᱱᱟ᱾ ᱤᱥᱚᱨ ᱵᱟᱵᱟ ᱞᱮ ᱠᱚᱭᱮᱭᱟ, ᱫᱟᱜᱟᱭ, ᱛᱚ ᱪᱷᱟᱛᱟ ᱨᱮᱫᱚ ᱤᱫᱤ ᱛᱚᱨᱟᱭ ᱜᱮ ᱦᱩᱭᱩᱜᱼᱟ᱾ ᱢᱮᱱᱠᱷᱟᱱ ᱵᱟᱹᱠᱤ ᱦᱚᱲ ᱫᱚ ᱮᱠᱮᱱ ᱛᱤ ᱠᱚ ᱦᱮᱡ ᱟᱠᱟᱱᱟ᱾ ᱯᱟᱥᱮᱡ ᱱᱚᱣᱟ ᱠᱚ ᱦᱩᱫᱤᱥ ᱟᱠᱟᱫᱟ, ᱦᱮᱸ, ᱠᱚᱭ ᱫᱚᱵᱚᱱ ᱠᱚᱭ ᱜᱮᱭᱟ, ᱢᱮᱱᱠᱷᱟᱱ ᱚᱠᱚ ᱵᱟᱲᱟᱭ ᱪᱚ ᱫᱟᱜ ᱫᱚ ᱵᱟᱭ ᱫᱟᱜᱟ᱾ ᱯᱟᱹᱛᱭᱟᱹᱣ ᱫᱚ ᱚᱠᱟᱭᱮᱱᱟ? ᱛᱤᱨᱮ ᱡᱤᱥᱩ ᱢᱟᱹᱥᱤᱭᱟᱜ ᱡᱤᱵᱚᱱ ᱡᱩᱫᱤ ᱵᱚᱱ ᱧᱮᱞ ᱞᱮᱠᱷᱟᱡ, ᱡᱟᱦᱟᱸ ᱨᱮᱜᱮ ᱦᱚᱲ ᱠᱚᱣᱟᱜ ᱯᱟᱹᱛᱭᱟᱹᱣ ᱮ ᱧᱮᱞ ᱠᱮᱫ, ᱟᱨ ᱚᱱᱟ ᱯᱟᱹᱛᱭᱟᱹᱣ ᱧᱮᱞ ᱠᱟᱛᱮ ᱢᱮᱱ ᱠᱮᱫᱟ, "ᱱᱩᱭᱟᱜ ᱯᱟᱹᱛᱭᱟᱹᱣ ᱫᱚ ᱟᱹᱰᱤ ᱢᱟᱨᱟᱝ ᱜᱮᱭᱟ᱾" ᱢᱤᱫᱴᱮᱡ ᱥᱩᱵᱮᱫᱟᱨ ᱮ ᱛᱟᱦᱮᱸ ᱠᱟᱱᱟ, ᱢᱤᱫᱴᱮᱡ ᱥᱩᱵᱮᱫᱟᱨ ᱮ ᱛᱟᱦᱮᱸ ᱠᱟᱱᱟ, ᱩᱱᱤ ᱨᱮᱱ ᱥᱟᱨᱵᱷᱮᱱᱴ, ᱪᱤᱞᱤ ᱵᱚᱱ ᱢᱮᱛᱟ ᱠᱚᱣᱟ? ᱜᱳᱞᱟᱢ, ᱩᱱᱤ ᱨᱮᱱ ᱜᱳᱞᱟᱢ, ᱩᱱᱤ ᱨᱮᱱ ᱜᱳᱞᱟᱢ ᱮ ᱨᱩᱣᱟᱹ ᱞᱟᱸᱜᱟᱣ ᱠᱟᱱ ᱛᱟᱦᱮᱸ, ᱡᱟᱲᱟᱣ ᱠᱟᱱ ᱛᱟᱦᱮᱸ ᱠᱟᱱᱟ᱾ ᱠᱟᱛᱷᱟᱭ ᱠᱩᱞ ᱠᱮᱫᱟ ᱡᱤᱥᱩ ᱢᱟᱹᱥᱤ ᱴᱷᱮᱡ, "ᱮ ᱯᱨᱚᱵᱷᱩ, ᱦᱤᱡᱩᱜ ᱢᱮ ᱟᱨ ᱤᱧ ᱨᱮᱱ ᱜᱳᱞᱟᱢ ᱵᱩᱜᱤᱭᱮᱢ᱾" ᱢᱮᱱᱠᱷᱟᱱ ᱦᱩᱫᱤᱥ ᱠᱮᱫᱟ, ᱡᱤᱥᱩ ᱢᱟᱹᱥᱤ ᱫᱚᱭ ᱫᱷᱚᱨᱚᱢ ᱦᱚᱲ ᱠᱟᱱᱟ, ᱤᱧ ᱢᱟᱧ ᱠᱟᱹᱭᱟᱱ ᱦᱚᱲ ᱠᱟᱱ, ᱤᱧᱟᱹᱜ ᱚᱲᱟᱜ ᱨᱮ ᱡᱤᱥᱩ ᱢᱟᱹᱥᱤᱧ ᱟᱛᱟᱝ ᱮ, ᱚᱱᱟ ᱞᱮᱠ ᱦᱚᱧ ᱵᱟᱝ ᱠᱟᱱᱟ᱾ ᱚᱱᱟᱛᱮ ᱟᱡ ᱨᱮᱱ ᱜᱩᱛᱤ ᱟᱨᱦᱚᱸᱭ ᱠᱩᱞ ᱠᱮᱫ ᱠᱚᱣᱟ ᱟᱨᱮ ᱢᱮᱛᱟᱫ ᱠᱚᱣᱟ, "ᱯᱨᱚᱵᱷᱩ, ᱢᱮᱛᱟᱭ ᱯᱮ, ᱮ ᱯᱨᱚᱵᱷᱩ, ᱤᱧ ᱫᱚ ᱟᱢ ᱤᱧᱟᱹᱜ ᱜᱷᱟᱨᱚᱸᱡᱽ ᱨᱮᱧ ᱱᱮᱣᱛᱟ ᱢᱮ, ᱚᱱᱟ ᱞᱮᱠ ᱦᱚᱧ ᱵᱟᱝ ᱠᱟᱱᱟ᱾ ᱢᱮᱱᱠᱷᱟᱱ ᱢᱤᱫᱴᱮᱡ ᱥᱩᱵᱮᱫᱟᱨ ᱠᱟᱹᱱᱟᱹᱧ, ᱤᱧ ᱵᱟᱰᱟᱭᱟ, ᱤᱧ ᱨᱮᱱ ᱥᱤᱯᱟᱹᱦᱤ ᱡᱩᱫᱤᱧ ᱢᱮᱛᱟ ᱠᱚ ᱠᱷᱟᱡ, ᱱᱚᱸᱰᱮ ᱪᱟᱞᱟᱜ ᱯᱮ, ᱚᱸᱰᱮ ᱠᱚ ᱪᱟᱞᱟᱜᱼᱟ, ᱦᱟᱸᱰᱮ ᱪᱟᱞᱟᱜ ᱯᱮ, ᱛᱚᱵᱮ ᱦᱟᱸᱰᱮ ᱠᱚ ᱪᱟᱞᱟᱜᱼᱟ, ᱤᱧᱟᱹᱜ ᱠᱟᱛᱷᱟ ᱠᱚ ᱟᱸᱡᱚᱢᱟ᱾ ᱮ ᱯᱨᱚᱵᱷᱩ, ᱤᱧᱟᱹᱜ ᱚᱲᱟᱜ ᱨᱮ ᱦᱤᱡᱩᱜ ᱨᱮᱱᱟᱜ ᱡᱟᱹᱨᱩᱲ ᱦᱚᱸ ᱵᱟᱝ ᱠᱟᱱᱟ, ᱚᱸᱰᱮ ᱠᱷᱚᱱ ᱜᱮ ᱨᱚᱲ ᱜᱚᱫ ᱠᱟᱜ ᱢᱮ, ᱟᱨᱤᱧ ᱵᱟᱰᱟᱭᱟ ᱟᱢ ᱫᱚ ᱤᱧ ᱨᱮᱱ ᱜᱩᱛᱤᱢ ᱵᱩᱜᱤ ᱫᱟᱲᱮᱭᱟᱭᱟ, ᱤᱧ ᱨᱮᱱ ᱜᱳᱞᱟᱢᱮᱢ ᱵᱩᱜᱤ ᱫᱟᱲᱮᱭᱟᱭᱟ᱾" ᱛᱤᱨᱮ ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱟᱸᱡᱚᱢ ᱠᱮᱫᱟ ᱟᱨ ᱟᱡ ᱠᱚ ᱯᱟᱸᱡᱟᱭᱮᱫᱮ ᱠᱟᱱ ᱩᱱᱠᱩ ᱦᱚᱲ ᱥᱮᱫ ᱮ ᱟᱹᱪᱩᱨ ᱨᱩᱣᱟᱹᱲ ᱮᱱᱟ ᱟᱨᱮ ᱢᱮᱛᱟᱫ ᱠᱚᱣᱟ, "ᱱᱚᱝᱠᱟᱱ ᱯᱟᱹᱛᱭᱟᱹᱣ ᱫᱚ ᱤᱥᱨᱟᱭᱮᱞ ᱠᱚ ᱛᱟᱞᱟ ᱨᱮᱦᱚᱸ ᱵᱟᱹᱧ ᱧᱮᱞ ᱟᱠᱟᱫᱟ᱾ ᱱᱩᱱᱟᱹᱜ ᱢᱟᱨᱟᱝ ᱯᱟᱹᱛᱭᱟᱹᱣ ᱫᱚ ᱤᱥᱨᱟᱭᱮᱞ ᱠᱚ ᱛᱟᱞᱟ ᱨᱮᱦᱚᱸ ᱵᱟᱹᱧ ᱧᱮᱞ ᱟᱠᱟᱫᱟ᱾" ᱢᱮᱱᱠᱷᱟᱱ ᱚᱱᱟ ᱡᱟᱭᱜᱟ ᱨᱮᱜᱮ ᱟᱡ ᱨᱮᱱ ᱪᱮᱞᱟ ᱠᱚ ᱢᱤᱫ ᱫᱤᱱ ᱞᱟᱹᱣᱠᱟᱹ ᱨᱮᱠᱚ ᱪᱟᱞᱟᱜ ᱠᱟᱱᱟ ᱡᱤᱥᱩ ᱢᱟᱹᱥᱤ ᱥᱚᱸᱜᱮ᱾ ᱪᱟᱞᱟᱜ ᱠᱟᱱᱟ ᱠᱚ, ᱪᱟᱞᱟᱜ ᱠᱟᱱᱟ ᱠᱚ, ᱪᱟᱞᱟᱜ ᱠᱟᱱᱟ ᱠᱚ, ᱟᱨ ᱡᱤᱥᱩ ᱢᱟᱹᱥᱤ ᱫᱚᱭ ᱡᱟᱹᱯᱤᱫ ᱟᱠᱟᱫᱟ᱾ ᱢᱟ ᱦᱚᱭ ᱫᱟᱜ ᱢᱟ ᱦᱮᱡ ᱮᱱ᱾ ᱦᱚᱭ ᱫᱟᱜ ᱦᱮᱡ ᱮᱱᱟ, ᱥᱟᱢᱲᱟᱣ ᱞᱟᱹᱜᱤᱫ ᱡᱟᱹᱱᱤᱡ ᱠᱚ ᱠᱩᱨᱩᱢᱩᱴᱩ ᱠᱮᱫᱟ᱾ ᱢᱟᱪᱷᱣᱟ ᱠᱚ ᱛᱟᱦᱮᱸ ᱠᱟᱱᱟ, ᱦᱟᱹᱠᱩ ᱥᱟᱥᱟᱵ ᱠᱚ ᱛᱟᱦᱮᱸ ᱠᱟᱱᱟ᱾ ᱫᱤᱱᱟᱹᱢ ᱦᱤᱞᱳᱜ ᱚᱱᱟ ᱡᱷᱤᱞ ᱠᱚᱨᱮ ᱫᱚ ᱩᱱᱠᱩᱣᱟᱜ ᱠᱟᱹᱢᱤ ᱛᱟᱦᱮᱸ ᱠᱟᱱᱟ᱾ ᱟᱸᱫᱷᱤ ᱛᱩᱯᱷᱟᱱ ᱦᱮᱡ ᱞᱮᱱᱠᱷᱟᱱ ᱪᱮᱫ ᱠᱚ ᱪᱮᱠᱟᱭᱟ ᱠᱚ ᱵᱟᱰᱟᱭ ᱠᱟᱱ ᱛᱟᱦᱮᱸ ᱜᱮᱭᱟ᱾ ᱢᱮᱱᱠᱷᱟᱱ ᱩᱱ ᱦᱤᱞᱳᱜ ᱟᱸᱫᱷᱤ ᱛᱩᱯᱷᱟᱱ ᱫᱚ ᱟᱹᱰᱤ ᱛᱮᱫ ᱟᱹᱰᱤ ᱞᱟᱹᱴᱩ ᱜᱮ ᱛᱟᱦᱮᱸ ᱠᱟᱱᱟ᱾ ᱞᱟᱥᱴ ᱨᱮ ᱡᱚᱛᱚᱣᱟᱜ ᱠᱚ ᱪᱮᱠᱟ ᱢᱩᱪᱟᱹᱫ ᱠᱮᱫᱟ, ᱟᱫᱚ ᱠᱚ ᱵᱮᱨᱮᱫ ᱮᱫᱮ ᱠᱟᱱᱟ, "ᱮ ᱯᱨᱚᱵᱷᱩ, ᱵᱮᱨᱮᱫᱚᱜ ᱢᱮ, ᱜᱩᱡᱩᱜ ᱟᱵᱚᱱ ᱟᱵᱚ ᱫᱚ᱾" ᱯᱨᱚᱵᱷᱩ ᱡᱤᱥᱩ ᱢᱟᱹᱥᱤ ᱵᱮᱨᱮᱫ ᱮᱱᱟ᱾ ᱵᱮᱨᱮᱫ ᱠᱟᱛᱮ ᱦᱚᱭ ᱫᱟᱜ ᱮ ᱫᱚᱢᱠᱟᱣ ᱠᱮᱫᱟ, ᱛᱷᱤᱨ ᱠᱮᱫᱟᱭ᱾ ᱟᱨ ᱩᱱᱠᱩ ᱥᱮᱫ ᱠᱚᱭᱚᱜ ᱠᱟᱛᱮ ᱢᱮᱛᱟᱫ ᱠᱚᱣᱟᱭ, "ᱟᱯᱮᱭᱟᱜ ᱯᱟᱹᱛᱭᱟᱹᱣ ᱫᱚ ᱚᱠᱟᱭᱮᱱᱟ? ᱮ ᱱᱟᱥᱮ ᱱᱟᱥᱮ ᱯᱟᱹᱛᱭᱟᱹᱣ ᱠᱚ, ᱟᱯᱮᱭᱟᱜ ᱯᱟᱹᱛᱭᱟᱹᱣ ᱫᱚ ᱚᱠᱟᱭᱮᱱᱟ? ᱵᱟᱯᱮ ᱵᱟᱰᱟᱭᱟ ᱡᱟᱦᱟᱸᱭ ᱫᱚ ᱫᱷᱟᱹᱨᱛᱤ ᱥᱤᱨᱡᱟᱹᱣ ᱟᱠᱟᱫ, ᱡᱟᱦᱟᱸᱭᱟᱜ ᱢᱤᱫᱴᱮᱱ ᱠᱟᱛᱷᱟ ᱛᱮ ᱦᱚᱭ ᱫᱟᱜ ᱦᱤᱡᱩᱜ ᱟᱨ ᱦᱚᱭ ᱫᱟᱜ ᱛᱷᱤᱨᱩᱜ, ᱩᱱᱤ ᱟᱯᱮᱭᱟᱜ ᱞᱟᱹᱣᱠᱟᱹ ᱨᱮ ᱢᱮᱱᱟᱭᱟ ᱟᱨ ᱯᱮ ᱦᱩᱫᱤᱥ ᱫᱟᱞᱮ ᱜᱚᱡᱚᱜᱼᱟ? ᱡᱤᱭᱚᱱ ᱮᱢᱟ ᱯᱮ ᱞᱟᱹᱜᱤᱫ ᱤᱧ ᱦᱮᱡ ᱟᱠᱟᱱᱟ ᱟᱨ ᱯᱮ ᱦᱩᱫᱤᱥ ᱫᱟᱯᱮ ᱜᱚᱡᱚᱜᱼᱟ? ᱯᱟᱹᱛᱭᱟᱹᱣ ᱫᱚ ᱚᱠᱟᱭᱮᱱ ᱛᱟᱯᱮᱭᱟ?" ᱟᱹᱰᱤ ᱟᱭᱢᱟ ᱥᱚᱢᱚᱭ ᱟᱵᱚ ᱵᱤᱥᱣᱟᱹᱥᱤ ᱵᱚᱱ ᱞᱮᱠᱷᱟᱜᱼᱟ, ᱢᱮᱱᱠᱷᱟᱱ ᱵᱤᱥᱣᱟᱹᱥ ᱫᱚ ᱵᱟᱵᱚᱱ ᱩᱫᱩᱜᱟ᱾ ᱟᱹᱭᱩᱵ ᱨᱮᱱᱟᱝ ᱠᱚᱭ ᱡᱚᱝ ᱚᱠᱟ ᱞᱮ ᱠᱚᱭ ᱡᱚᱝ ᱠᱮᱫ, ᱱᱚᱣᱟ ᱞᱟᱹᱜᱤᱫ ᱞᱮ ᱠᱚᱭ ᱡᱚᱝ ᱠᱮᱫᱟ ᱟᱞᱮᱭᱟᱜ ᱜᱷᱟᱨᱚᱸᱡᱽ ᱫᱚ, ᱮᱱᱛᱮ ᱞᱮ ᱯᱟᱹᱛᱭᱟᱹᱣ ᱟᱠᱟᱱᱟ, ᱞᱮ ᱠᱚᱭ ᱞᱮᱠᱷᱟᱱ ᱤᱥᱥᱚᱨ ᱵᱟᱵᱟ ᱫᱚᱭ ᱮᱢᱟ ᱞᱮᱭᱟ᱾ ᱟᱨ ᱤᱥᱥᱚᱨ ᱤᱧ ᱥᱟᱨᱦᱟᱣ ᱫᱮᱭᱟ, ᱟᱞᱮᱭᱟᱜ ᱠᱚᱭ ᱡᱚᱝ ᱮ ᱟᱸᱡᱚᱢ ᱟᱠᱟᱫᱟ᱾ ᱢᱤᱫᱴᱮᱡ ᱥᱚᱢᱚᱭ ᱦᱮᱡ ᱞᱮᱱᱟ, ᱛᱤᱨᱮ ᱠᱮᱢᱯᱟᱥ ᱠᱨᱩᱥᱮᱰ ᱤᱧ ᱵᱟᱹᱜᱤᱭᱟᱜ ᱠᱟᱱᱟ, ᱤᱥᱥᱚᱨᱮ ᱦᱚᱦᱚ ᱟᱹᱫᱤᱧᱟ ᱢᱟᱱᱰᱤᱨ ᱵᱟᱸᱫᱷᱟᱣ ᱞᱟᱹᱜᱤᱫ᱾ ᱠᱮᱢᱯᱟᱥ ᱠᱨᱩᱥᱮᱰ ᱤᱧ ᱵᱟᱹᱜᱤᱭᱟᱜ ᱠᱟᱱᱟ, ᱨᱮᱡᱤᱜᱱᱮᱥᱚᱱ ᱞᱮᱴᱟᱨ ᱤᱧ ᱚᱞ ᱠᱮᱫᱟ᱾ ᱚᱠᱟ ᱟᱞᱮᱭᱟᱜ ᱯᱷᱞᱮᱴ ᱛᱟᱦᱮᱸ ᱠᱟᱱ, ᱚᱱᱟ ᱫᱚ ᱠᱮᱢᱯᱟᱥ ᱠᱨᱩᱥᱮᱰᱟᱜ ᱛᱟᱦᱮᱸ ᱠᱟᱱᱟ᱾ ᱩᱱᱠᱩ ᱟᱞᱴᱤᱢᱮᱴᱟᱢ ᱠᱚ ᱮᱢᱟᱫᱤᱧᱟ, ᱟᱢ ᱫᱚ ᱟᱞᱮᱭᱟᱜ ᱥᱚᱝᱥᱛᱷᱟᱢ ᱵᱟᱹᱜᱤᱭᱟᱫᱟ, ᱱᱤᱱᱟᱹᱜ ᱢᱟᱹᱦᱱᱟᱹ ᱵᱷᱤᱛᱨᱤ ᱛᱮ ᱱᱚᱣᱟ ᱠᱣᱟᱴᱟᱨ ᱫᱚ ᱠᱷᱟᱹᱞᱤ ᱦᱩᱭᱩᱜ ᱛᱟᱢᱟ᱾ ᱳᱠᱮ, ᱚᱠᱟ ᱛᱮᱞᱮ ᱪᱟᱞᱟᱜᱼᱟ, ᱚᱠᱟᱴᱟᱜ ᱚᱲᱟᱜ ᱨᱮᱞᱮ ᱪᱟᱞᱟᱜᱼᱟ, ᱵᱟᱹᱧ ᱵᱟᱰᱟᱭ ᱠᱟᱱ ᱛᱟᱦᱮᱸ ᱠᱟᱱᱟ᱾ ᱫᱤᱱᱟᱹᱢ ᱦᱤᱞᱳᱜ ᱞᱮ ᱠᱚᱭᱟ, "ᱮ ᱯᱨᱚᱵᱷᱩ, ᱢᱤᱫᱴᱮᱡ ᱢᱚᱡᱽ ᱟᱨ ᱚᱲᱟᱜ ᱮᱢᱟ ᱞᱮᱢ, ᱟᱹᱰᱤ ᱢᱚᱡᱽ ᱚᱲᱟᱜ ᱨᱮ ᱱᱤᱛᱚᱢ ᱫᱚᱦᱚ ᱟᱠᱟᱫ ᱞᱮᱭᱟ, ᱮ ᱯᱨᱚᱵᱷᱩ, ᱢᱚᱡᱽ ᱚᱲᱟᱜ ᱮᱢᱟ ᱞᱮᱢ᱾" ᱟᱫᱚ ᱠᱮᱢᱯᱟᱥ ᱠᱨᱩᱥᱮᱰ ᱨᱮᱱ ᱠᱚ ᱢᱮᱛᱟ ᱫᱤᱧᱟᱹ, "ᱡᱩᱫᱤ ᱱᱚᱣᱟ ᱚᱲᱟᱜ ᱦᱟᱛᱟᱣᱮᱢ ᱢᱮᱱᱮᱫ ᱠᱷᱟᱱ, ᱦᱟᱛᱟᱣ ᱢᱮ, ᱟᱨ ᱚᱸᱰᱮ ᱜᱮ ᱛᱟᱦᱮᱱ ᱢᱮ, ᱮᱴᱟᱜ ᱡᱟᱭᱜᱟ ᱨᱮ ᱪᱟᱞᱟᱜ ᱨᱮᱱᱟᱜ ᱡᱟᱹᱨᱩᱲ ᱵᱟᱹᱱᱩᱜᱼᱟ᱾" ᱫᱟᱢ ᱠᱚ ᱞᱟᱹᱭ ᱟᱹᱫᱤᱧᱟ᱾ ᱟᱫᱚᱧ ᱦᱩᱫᱤᱥ ᱤᱧ ᱮᱦᱚᱵ ᱮᱱᱟ, ᱩᱱᱟᱹᱜ ᱯᱚᱭᱥᱟ ᱫᱚ ᱚᱠᱟᱨᱤᱧ ᱧᱟᱢᱟ? ᱵᱟᱹᱱᱩᱜᱼᱟ ᱤᱧ ᱴᱷᱮᱱ ᱩᱱᱟᱹᱜ ᱯᱚᱭᱥᱟ ᱫᱚ᱾ ᱛᱚᱵᱮ ᱱᱚᱣᱟᱧ ᱢᱮᱛᱟᱫ ᱠᱚᱣᱟ, "ᱵᱟᱝ, ᱵᱟᱝ, ᱵᱟᱹᱧ ᱠᱤᱨᱤᱧ ᱫᱟᱲᱮᱭᱟᱜᱼᱟ, ᱵᱷᱟᱲᱟ ᱚᱲᱟᱜ ᱤᱧ ᱥᱮᱸᱫᱽᱨᱟᱭᱮᱫᱟ, ᱧᱟᱢ ᱞᱮᱠᱷᱟᱡ ᱚᱸᱰᱮᱧ ᱪᱟᱞᱟᱜᱼᱟ᱾" ᱛᱚᱵᱮ ᱢᱮᱛᱟᱫ ᱠᱚᱣᱟᱹᱧ, "ᱴᱷᱤᱠ ᱜᱮᱭᱟ, ᱚᱲᱟᱜ ᱤᱧ ᱧᱟᱢᱟ, ᱚᱲᱟᱜ ᱞᱮ ᱧᱟᱢ ᱞᱮᱠᱷᱟᱡ ᱞᱮ ᱪᱟᱞᱟᱜᱼᱟ᱾" ᱟᱫᱚ ᱢᱤᱫᱴᱮᱡ ᱜᱟᱛᱮ ᱠᱚᱲᱟᱧ ᱯᱷᱳᱱ ᱟᱫᱮᱭᱟ, ᱢᱤᱫᱴᱮᱡ ᱜᱟᱛᱮ ᱠᱚᱲᱟᱧ ᱯᱷᱳᱱ ᱟᱫᱮᱭᱟ ᱟᱨᱤᱧ ᱢᱮᱛᱟ ᱫᱮᱭᱟ, "ᱱᱚᱝᱠᱟᱱ ᱫᱚᱥᱟ ᱠᱟᱱ ᱛᱤᱧᱟᱹ, ᱚᱲᱟᱜ ᱤᱧ ᱥᱮᱸᱫᱽᱨᱟᱭᱮᱫᱟ, ᱢᱮᱱᱠᱷᱟᱱ ᱠᱮᱢᱯᱟᱥ ᱠᱨᱩᱥᱮᱰ ᱨᱮᱱ ᱠᱚ ᱢᱤᱛᱟᱹᱧ ᱠᱟᱱᱟ, ᱱᱤᱱᱟᱹᱜ ᱴᱟᱠᱟᱢ ᱮᱢ ᱞᱮᱠᱷᱟᱡ᱾" ᱟᱫᱚ ᱠᱚ ᱢᱮᱛᱟ ᱫᱤᱧᱟᱹ, ᱟᱫᱚ ᱩᱱᱤᱭ ᱢᱮᱛᱟ ᱫᱤᱧᱟᱹ, "ᱟᱨᱮ, ᱤᱱᱟᱹᱜ ᱠᱚᱢ ᱛᱮᱠᱚ ᱮᱢᱟᱢ ᱠᱟᱱᱟ?" ᱟᱫᱚᱧ ᱢᱮᱛᱟᱭ ᱠᱟᱱᱟ, "ᱤᱱᱟᱹᱜ ᱠᱚᱢ ᱛᱮᱠᱚ ᱤᱢᱟᱹᱧ ᱠᱟᱱ ᱨᱮᱦᱚᱸ ᱤᱧ ᱴᱷᱮᱱ ᱢᱟ ᱯᱚᱭᱥᱟ ᱜᱮ ᱵᱟᱹᱱᱩᱜ, ᱚᱱᱟ ᱫᱚ ᱤᱧ ᱞᱟᱹᱜᱤᱫ ᱜᱮ ᱟᱹᱰᱤ ᱩᱛᱟᱹᱨ᱾" ᱟᱫᱚᱭ ᱢᱮᱱᱫᱟ, "ᱦᱟᱛᱟᱣ ᱢᱮ, ᱢᱟ ᱵᱚᱨᱚᱝ ᱤᱧ 50,000 ᱤᱧ ᱮᱢ ᱜᱚᱲᱚ ᱟᱢᱟ᱾" ᱦᱟᱭ ᱨᱮ, ᱛᱚᱵᱮ ᱵᱟᱹᱭ ᱵᱟᱹᱭ ᱛᱮ ᱵᱷᱟᱹᱭ ᱯᱟᱹᱛᱭᱟᱹᱣ ᱫᱚ ᱮᱦᱚᱵ ᱮᱱᱟ ᱚᱸᱰᱮ ᱠᱷᱚᱡ ᱵᱷᱤᱛᱨᱤ ᱠᱷᱚᱡ᱾ ᱟᱨᱮ ᱥᱟᱹᱨᱤ ᱜᱮ, ᱯᱟᱥᱮᱡ ᱦᱟᱱᱛᱮ ᱱᱟᱛᱮᱧ, ᱯᱟᱥᱮᱡ ᱦᱚᱲ ᱤᱧ ᱴᱷᱮᱱ ᱞᱟᱹᱭ ᱞᱮᱠᱷᱟᱡ, ᱠᱚᱭ ᱡᱚᱝ ᱯᱮ, ᱦᱩᱭ ᱫᱟᱲᱮᱭᱟᱜᱼᱟ ᱚᱠᱚᱭ ᱫᱚ ᱟᱞᱮ ᱯᱟᱥᱴᱚᱨ ᱦᱚᱲ ᱫᱚ ᱦᱟᱱᱛᱮ ᱱᱟᱛᱮ ᱠᱷᱚᱡ ᱰᱳᱱᱮᱥᱚᱱ ᱦᱤᱡᱩᱜᱼᱟ, ᱚᱱᱟ ᱛᱮᱜᱮ ᱡᱤᱣᱮᱫ ᱞᱮᱢ ᱛᱟᱦᱮᱱᱟ, ᱦᱮᱸ ᱥᱮ ᱵᱟᱝ ᱯᱟᱥᱴᱚᱨ? ᱟᱫᱚ ᱦᱟᱱᱛᱮᱧ ᱯᱷᱳᱱ ᱞᱮᱜᱟ ᱠᱮᱫᱟ, ᱱᱟᱛᱮᱧ ᱯᱷᱳᱱ ᱞᱮᱜᱟ ᱠᱮᱫᱟ, ᱱᱚᱛᱮᱧ ᱯᱷᱳᱱ ᱮᱫᱟ, ᱩᱱᱤᱭ ᱢᱮᱱᱫᱟ, "ᱴᱷᱤᱠ ᱜᱮᱭᱟ, ᱟᱞᱮ 50,000 ᱤᱧ ᱮᱢᱟᱢᱟ", ᱦᱟᱹᱱᱤᱧ ᱢᱮᱱᱫᱟ, "ᱤᱧ 10,000 ᱤᱧ ᱮᱢᱟᱢᱟ᱾" ᱟᱫᱚ ᱠᱚᱭ ᱡᱚᱝ ᱞᱮ ᱮᱦᱚᱵ ᱠᱮᱫᱟ ᱟᱨ ᱞᱮ ᱠᱚᱭᱟ᱾ ᱟᱨ ᱫᱤᱱᱟᱹᱢ ᱦᱤᱞᱳᱜ ᱠᱚᱭ ᱡᱚᱝ ᱠᱟᱛᱮ, ᱫᱚᱥᱟᱨ ᱦᱤᱞᱳᱜ ᱠᱚᱭ ᱡᱚᱝ ᱞᱟᱦᱟ ᱨᱮᱫᱚ ᱞᱮ ᱢᱮᱱᱟ, ᱟᱫᱚ ᱤᱧ ᱨᱮᱱ ᱜᱤᱫᱽᱨᱟᱹ ᱫᱚᱠᱚ ᱢᱤᱛᱟᱹᱧᱟ, "ᱯᱟᱯᱟ, ᱟᱨ ᱪᱮᱫ ᱡᱟᱦᱟᱱ ᱵᱷᱟᱜᱮ ᱠᱷᱚᱵᱚᱨ ᱢᱮᱱᱟᱜᱼᱟ?" ᱟᱫᱚ ᱤᱧ ᱦᱚᱸᱧ ᱢᱮᱱᱟ, "ᱦᱮᱸ ᱵᱮᱴᱟ, ᱦᱟᱹᱱᱤ ᱴᱷᱮᱡ ᱤᱧ ᱯᱷᱳᱱ ᱞᱮᱫᱟ, ᱩᱱᱤ 50,000 ᱮ ᱮᱢ ᱟᱠᱟᱫ ᱵᱚᱱᱟ᱾" ᱳ, ᱦᱟᱞᱮᱞᱩᱭᱟ, ᱤᱥᱚᱨ ᱥᱟᱨᱦᱟᱣ ᱮᱭᱟ ᱵᱚᱱ, ᱛᱷᱟᱭᱚ ᱵᱟᱲᱟ ᱠᱮᱫ ᱜᱮᱞᱮ᱾ ᱤᱱᱟᱹᱛᱮ ᱢᱤᱫᱴᱮᱱ ᱦᱚᱲ ᱯᱷᱳᱱ ᱟᱫᱮᱭᱟ, "ᱢᱟ, ᱤᱧ 1 ᱞᱟᱠᱷ ᱴᱟᱠᱟᱧ ᱮᱢᱟᱢᱟ᱾" ᱟᱨᱦᱚᱸ ᱤᱥᱚᱨ ᱞᱮ ᱥᱟᱨᱦᱟᱣ ᱠᱮᱫᱟ᱾ ᱵᱟᱯᱮ ᱯᱟᱹᱛᱭᱟᱹᱜᱼᱟ, ᱚᱠᱟ ᱴᱟᱠᱟ ᱩᱱᱠᱩ ᱠᱚ ᱠᱷᱚᱡᱽ ᱞᱮᱫ, 2 ᱦᱟᱯᱛᱟ ᱨᱮ ᱤᱥᱚᱨ ᱵᱟᱵᱟᱭ ᱡᱚᱜᱟᱲ ᱠᱮᱫᱟ᱾ ᱦᱟᱞᱮᱞᱩᱭᱟ᱾ ᱟᱫᱚ ᱤᱧ ᱫᱚ ᱫᱚᱱᱟᱹᱧ ᱥᱮᱧ ᱠᱩᱪᱩᱲᱟ ᱥᱮ ᱪᱮᱫ ᱤᱧ ᱪᱤᱠᱟᱭᱟ? ᱟᱨ ᱤᱥᱚᱨ ᱵᱟᱵᱟᱣᱟᱜ ᱱᱚᱣᱟ ᱠᱟᱹᱢᱤ ᱠᱚᱫᱚ ᱤᱧ ᱨᱮᱱ ᱜᱤᱫᱽᱨᱟᱹ ᱠᱚ ᱧᱮᱞ ᱟᱠᱟᱫᱟ᱾ ᱟᱨ ᱛᱮᱦᱮᱧ ᱠᱚ ᱵᱟᱰᱟᱭᱟ, ᱟᱵᱚᱨᱮᱱ ᱤᱥᱚᱨ ᱫᱚ ᱢᱤᱫᱴᱮᱡ ᱫᱟᱲᱮᱭᱟᱱᱤᱡ ᱤᱥᱚᱨ ᱠᱟᱱᱟ, ᱥᱮᱨᱢᱟ ᱟᱨ ᱚᱛ ᱨᱮᱱ ᱢᱟᱹᱞᱤᱠ ᱠᱟᱱᱟᱭ᱾ ᱩᱱᱤ ᱥᱟᱱᱟ ᱞᱮᱠᱷᱟᱱ ᱡᱟᱦᱟᱱᱟᱜ ᱜᱮ ᱮᱢ ᱫᱟᱲᱮᱭᱟᱢᱟ᱾ 2 ᱦᱟᱯᱛᱟ ᱨᱮ ᱩᱱᱟᱹᱜ ᱴᱟᱠᱟ ᱩᱱᱤ ᱮᱢᱟᱫ ᱞᱮᱭᱟ᱾ ᱟᱨ ᱤᱱᱟᱹ ᱛᱟᱭᱚᱢ ᱚᱱᱟ ᱞᱮ ᱠᱤᱨᱤᱧ ᱠᱮᱫᱟ ᱟᱨ ᱛᱮᱦᱮᱧ ᱚᱸᱰᱮ ᱜᱮ ᱢᱮᱱᱟᱜ ᱞᱮᱭᱟ᱾ ᱦᱟᱞᱮᱞᱩᱭᱟ᱾ ᱤᱥᱚᱨ ᱵᱟᱵᱟ ᱫᱟᱲᱮᱭᱟᱱᱤᱡ ᱤᱥᱚᱨ ᱠᱟᱱᱟ᱾ ᱤᱥᱚᱨ ᱵᱟᱵᱟ ᱫᱟᱭᱟᱣᱟᱱᱤᱡ ᱤᱥᱚᱨ ᱠᱟᱱᱟ᱾ ᱤᱥᱚᱨ ᱵᱟᱵᱟ ᱮᱠᱮᱱ ᱡᱟᱭᱡᱩᱜᱽ ᱡᱤᱭᱚᱱᱮ ᱮᱢᱟ ᱵᱚᱱ ᱤᱱᱟᱹ ᱮᱥᱠᱟᱨ ᱫᱚ ᱵᱟᱝ᱾ ᱛᱤᱱᱟᱹᱜ ᱫᱤᱱ ᱫᱷᱟᱹᱵᱤᱡ ᱱᱚᱣᱟ ᱫᱷᱩᱲᱤ ᱫᱷᱟᱹᱨᱛᱤ ᱨᱮᱵᱚᱱ ᱛᱟᱦᱮᱱ, ᱴᱷᱤᱠ ᱜᱮᱭᱟ, ᱟᱹᱰᱤ ᱠᱤᱥᱟᱹᱬ ᱫᱚ ᱯᱟᱥᱮ ᱵᱟᱭ ᱠᱤᱥᱟᱹᱬ ᱦᱚᱪᱚ ᱵᱚᱱᱟ, ᱢᱮᱱᱠᱷᱟᱱ ᱟᱹᱰᱤ ᱥᱩᱞᱩᱠ ᱡᱤᱵᱚᱱᱮ ᱮᱢᱟ ᱵᱚᱱᱟ᱾ ᱦᱟᱞᱮᱞᱩᱭᱟ᱾ ᱠᱤᱥᱟᱹᱬᱚᱜ ᱟᱨ ᱥᱩᱞᱩᱠ ᱛᱟᱦᱮᱱ ᱫᱚ ᱡᱩᱫᱟᱹ ᱡᱩᱫᱟᱹ ᱡᱤᱱᱤᱥ ᱠᱟᱱᱟ᱾ ᱟᱨ ᱡᱩᱫᱤ ᱡᱟᱦᱟᱱ ᱱᱚᱝᱠᱟᱱ ᱛᱷᱟᱨᱢᱟᱢᱤᱴᱟᱨ ᱛᱟᱦᱮᱱ ᱠᱷᱟᱡ, ᱵᱚᱞᱮ ᱱᱩᱭ ᱦᱚᱲ ᱛᱤᱱᱟᱹᱜ ᱠᱩᱥᱤ ᱨᱟᱹᱥᱠᱟᱹ ᱟᱨ ᱥᱩᱞᱩᱠ ᱨᱮ ᱢᱮᱱᱟᱭᱟ, ᱱᱚᱰᱮᱧ ᱦᱮᱨᱢᱮᱫ ᱜᱚᱡ ᱟᱭ ᱠᱷᱟᱡ ᱟᱨ ᱚᱱᱟᱭ ᱩᱫᱩᱜ ᱞᱮᱠᱷᱟᱱ ᱡᱮ ᱛᱤᱱᱟᱹᱜ ᱮ ᱱᱩᱭᱮ ᱠᱩᱥᱤᱭᱟ, ᱯᱟᱥᱮ ᱤᱧ ᱠᱚ ᱦᱮᱨᱢᱮᱫ ᱟᱹᱧ ᱠᱷᱟᱡ ᱛᱤᱱᱟᱹᱜ ᱮ ᱩᱫᱩᱜ, ᱯᱟᱥᱮ ᱟᱹᱰᱤ ᱩᱛᱟᱹᱨ ᱠᱤᱥᱟᱹᱬ ᱦᱚᱲᱟᱜ ᱫᱚ ᱚᱱᱟ ᱠᱷᱚᱡ ᱠᱚᱢᱮ ᱩᱫᱩᱜ ᱫᱟᱲᱮᱭᱟᱜᱼᱟ᱾ ᱵᱟᱹᱧ ᱢᱮᱱᱫᱟ ᱠᱤᱥᱟᱹᱬᱚᱜ ᱫᱚ ᱵᱟᱹᱲᱤᱡ ᱜᱮᱫᱚ, ᱵᱟᱹᱧ ᱢᱮᱱᱫᱟ ᱠᱤᱥᱟᱹᱬᱚᱜ ᱫᱚ ᱵᱟᱝ ᱵᱟᱹᱲᱤᱡᱼᱟ, ᱢᱮᱱᱠᱷᱟᱱ ᱯᱚᱭᱥᱟ ᱛᱟᱭᱚᱢ ᱨᱮ ᱫᱷᱟᱣᱲᱟ ᱫᱷᱟᱣᱲᱤ ᱵᱟᱲᱟᱭ ᱫᱚ ᱵᱟᱹᱲᱤᱡ ᱜᱮᱭᱟ᱾ ᱮᱱᱛᱮ ᱤᱥᱚᱨ ᱵᱟᱵᱟᱭ ᱢᱮᱱ ᱟᱠᱟᱫᱟ, ᱟᱢ ᱫᱚ ᱤᱥᱚᱨ ᱟᱨ ᱫᱷᱚᱱ ᱵᱟᱱᱟᱨ ᱫᱚ ᱵᱟᱢ ᱥᱮᱵᱟ ᱫᱟᱲᱮᱭᱟᱠᱤᱱᱟ᱾ ᱡᱩᱫᱤ ᱫᱷᱚᱱᱮᱢ ᱵᱟᱪᱷᱟᱣᱮᱫ, ᱛᱚᱵᱮ ᱤᱥᱚᱨ ᱫᱚᱢ ᱫᱮᱭᱟᱣᱟᱭᱟ᱾ ᱟᱨ ᱡᱩᱫᱤ ᱤᱥᱚᱨᱮᱢ ᱵᱟᱪᱷᱟᱣ ᱫᱮ ᱠᱷᱟᱱ, ᱡᱟᱹᱨᱩᱲ ᱯᱟᱲᱟᱣ ᱞᱮᱱᱠᱷᱟᱱ ᱫᱷᱚᱱᱮᱢ ᱫᱮᱭᱟᱣᱟᱜᱼᱟ᱾ ᱟᱭᱢᱟ ᱥᱚᱢᱚᱭ ᱛᱤᱨᱮ ᱠᱮᱢᱯᱟᱥ ᱠᱨᱩᱥᱮᱰ ᱞᱟᱹᱜᱤᱫ ᱢᱤᱫᱴᱮᱱ ᱚᱲᱟᱜ ᱤᱧ ᱠᱤᱨᱤᱧᱮᱫ ᱠᱟᱱ ᱛᱟᱦᱮᱸ ᱠᱟᱱᱟ, ᱚᱯᱷᱤᱥ ᱚᱲᱟᱜ, ᱟᱹᱰᱤ ᱢᱟᱨᱟᱝ 5 ᱠᱟᱴᱷᱟ ᱡᱟᱭᱜᱟ ᱨᱮ, ᱠᱳᱞᱠᱟᱛᱟ ᱨᱮᱱᱟᱜ ᱥᱮᱱᱴᱨᱟᱞ ᱯᱞᱮᱥ ᱨᱮ᱾ ᱚᱱᱟ ᱡᱟᱢᱟᱱᱟ ᱨᱮᱫᱚ ᱮᱠᱮᱱ 30 ᱞᱟᱠᱷ ᱛᱮ ᱧᱟᱢᱚᱜ ᱠᱟᱱ ᱛᱟᱦᱮᱸ ᱠᱟᱱᱟ᱾ ᱛᱟᱭᱚᱢ ᱛᱮ ᱠᱮᱢᱯᱟᱥ ᱠᱨᱩᱥᱮᱰ ᱨᱮ ᱚᱱᱟ 3 ᱠᱟᱨᱳᱲ ᱛᱮᱠᱚ ᱟᱹᱠᱷᱨᱤᱧ ᱟᱠᱟᱫᱟ, ᱚᱱᱟ ᱯᱨᱚᱯᱟᱨᱴᱤ ᱚᱠᱟ ᱤᱧ ᱠᱤᱨᱤᱧ ᱞᱮᱫ᱾ ᱛᱚᱵᱮ ᱡᱟᱦᱟᱸᱭ ᱮᱡᱮᱱᱴ ᱮ ᱛᱟᱦᱮᱸ ᱠᱟᱱᱟ, ᱩᱱᱤ ᱢᱤᱛᱟᱹᱧ ᱠᱟᱱᱟ, "अरे, ये तो आप संस्था के लिए खरीद रहे हैं, ᱱᱚᱣᱟ ᱫᱚ ᱟᱢ ᱫᱚ ᱥᱚᱝᱥᱛᱷᱟ ᱞᱟᱹᱜᱤᱫ ᱮᱢ ᱠᱤᱨᱤᱧ ᱮᱫᱟ, 30 ᱞᱟᱠᱷ ᱫᱚ ᱵᱟᱝ, 35 ᱞᱟᱠᱷ ᱞᱟᱹᱭ ᱢᱮ᱾" ᱟᱫᱚ ᱚᱱᱟ 5 ᱞᱟᱠᱷ ᱫᱚᱞᱟᱝ ᱦᱟᱹᱴᱤᱧ ᱠᱮᱫ ᱜᱮ᱾ 5 ᱞᱟᱠᱷ ᱫᱚᱞᱟᱝ ᱪᱤᱠᱟᱭᱟ? ᱦᱟᱹᱴᱤᱧ ᱠᱮᱫ ᱜᱮ᱾ ᱟᱹᱰᱤ ᱢᱚᱡᱽ ᱠᱟᱛᱷᱟ ᱠᱟᱱᱟ, 5 ᱞᱟᱠᱷ ᱞᱤᱧ ᱦᱟᱹᱴᱤᱧ ᱫᱟᱲᱮᱭᱟᱜᱼᱟ᱾ ᱢᱮᱱᱠᱷᱟᱱ ᱤᱥᱚᱨ ᱪᱮᱫ ᱮ ᱢᱮᱱᱫᱟ? ᱤᱥᱚᱨ ᱪᱮᱫ ᱮ ᱢᱮᱱ ᱮᱫᱟ? ᱚᱱᱟ ᱠᱟ ᱪᱤᱠᱟᱭ ᱞᱮᱠ ᱠᱟᱱ ᱛᱤᱧᱟᱹ? ᱵᱟᱝ ᱪᱤᱠᱟᱭ ᱞᱮᱠ ᱠᱟᱱ ᱛᱤᱧᱟᱹ᱾ ᱤᱥᱚᱨ ᱫᱚᱭ ᱢᱤᱛᱟᱹᱧ ᱠᱟᱱᱟ, ᱱᱚᱣᱟ ᱫᱚ ᱵᱟᱝ ᱢᱚᱡᱟ, ᱟᱨ ᱫᱷᱚᱱ ᱫᱚ ᱤᱧᱮ ᱜᱟᱹᱫᱩᱡ ᱟᱹᱧ ᱠᱟᱱᱟ᱾ 2.5 ᱞᱟᱠᱷ ᱴᱟᱠᱟ, ᱚᱱᱟ ᱡᱟᱢᱟᱱᱟ ᱨᱮ 2.5 ᱞᱟᱠᱷ ᱫᱚ ᱟᱹᱰᱤ ᱢᱟᱨᱟᱝ ᱡᱤᱱᱤᱥ ᱛᱟᱦᱮᱸ ᱠᱟᱱᱟ᱾ ᱜᱟᱹᱫᱩᱡ ᱟᱹᱧ ᱠᱟᱱᱟ᱾ ᱟᱫᱚ ᱤᱧ ᱴᱷᱮᱡ ᱢᱤᱫᱴᱮᱡ ᱵᱟᱪᱷᱟᱣ ᱨᱮᱱᱟᱝ ᱥᱚᱢᱚᱭ ᱦᱮᱡ ᱮᱱᱟ᱾ ᱚᱠᱚᱭᱤᱧ ᱵᱟᱪᱷᱟᱣᱮᱭᱟ? ᱡᱩᱫᱤ ᱫᱷᱚᱱᱤᱧ ᱵᱟᱪᱷᱟᱣ ᱠᱮᱫᱮ, ᱤᱥᱚᱨᱮ ᱢᱮᱱᱟ, "ᱩᱸᱦᱩᱸ᱾" ᱢᱮᱱᱠᱷᱟᱱ ᱡᱩᱫᱤ ᱤᱥᱚᱨᱤᱧ ᱵᱟᱪᱷᱟᱣ ᱠᱮᱫᱮ, ᱛᱚᱵᱮ ᱫᱷᱚᱱ ᱫᱚ ᱪᱟᱞᱟᱣ ᱮᱱᱟ᱾ ᱚᱠᱚᱭᱤᱧ ᱵᱟᱪᱷᱟᱣᱮᱭᱟ? ᱚᱠᱚᱭᱤᱧ ᱵᱟᱪᱷᱟᱣ ᱠᱮᱫᱮᱭᱟ, ᱢᱟᱥᱮ ᱞᱟᱹᱭ ᱯᱮ? ᱤᱥᱚᱨᱤᱧ ᱵᱟᱪᱷᱟᱣ ᱠᱮᱫᱮᱭᱟ᱾ ᱦᱟᱞᱮᱞᱩᱭᱟ᱾ ᱤᱥᱚᱨᱤᱧ ᱵᱟᱪᱷᱟᱣ ᱠᱮᱫᱮᱭᱟ᱾ ᱟᱨ ᱛᱷᱚᱲᱟ ᱦᱚᱸ ᱵᱟᱹᱧ ᱵᱷᱟᱵᱽᱱᱟ ᱞᱮᱱᱟ᱾ ᱮᱱᱛᱮ ᱤᱥᱚᱨ ᱫᱚ ᱚᱱᱟ ᱠᱷᱚᱱ ᱵᱟᱹᱲᱛᱤ ᱮᱢ ᱠᱟᱣᱫᱤᱧᱟ ᱛᱮᱦᱮᱧ᱾ ᱦᱟᱞᱮᱞᱩᱭᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱛᱮᱦᱮᱧ ᱱᱚᱣᱟ ᱫᱷᱟᱹᱨᱛᱤ ᱨᱮᱱ ᱦᱚᱲ ᱠᱚ ᱦᱩᱫᱤᱥ ᱮᱫᱟ ᱡᱮ ᱫᱷᱚᱱ ᱜᱮ ᱡᱚᱛᱚᱣᱟᱜ ᱡᱤᱱᱤᱥ ᱠᱟᱱᱟ, ᱫᱷᱚᱱ ᱵᱟᱝ ᱛᱟᱦᱮᱱ ᱠᱷᱟᱡ ᱪᱮᱫ ᱦᱚᱸ ᱵᱟᱝ ᱛᱟᱦᱮᱱᱟ᱾ ᱢᱮᱱᱠᱷᱟᱱ ᱤᱧ ᱢᱮᱛᱟ ᱯᱮᱧ ᱢᱮᱱ ᱮᱫᱟ, ᱤᱧᱟᱹᱜ ᱡᱤᱵᱚᱱ ᱨᱮᱫᱚ ᱫᱷᱚᱱ ᱠᱷᱚᱱ ᱫᱚ ᱵᱟᱹᱲᱛᱤ ᱤᱥᱚᱨ ᱟᱜ ᱠᱟᱹᱢᱤᱧ ᱧᱮᱞ ᱟᱠᱟᱫᱟ᱾ ᱚᱠᱟ ᱫᱷᱚᱱ ᱵᱟᱭ ᱪᱤᱠᱟ ᱫᱟᱲᱮᱭᱟᱜᱼᱟ, ᱚᱱᱟ ᱤᱥᱚᱨᱮ ᱪᱤᱠᱟᱹ ᱟᱠᱟᱫᱟ᱾ ᱥᱩᱨ ᱫᱤᱱ ᱜᱮ ᱚᱠᱟ ᱜᱟᱹᱰᱤ ᱞᱮ ᱠᱤᱨᱤᱧ ᱞᱮ ᱢᱮᱱᱮᱫ ᱠᱟᱱ ᱛᱟᱦᱮᱸ ᱠᱟᱱᱟ, ᱥᱟᱸᱜᱮᱭᱮᱱ ᱞᱮ, ᱜᱤᱫᱽᱨᱟᱹ ᱦᱚᱸᱠᱚ ᱞᱟᱹᱴᱩᱭᱮᱱ, ᱜᱟᱹᱰᱤᱭᱟᱜ ᱨᱮᱱᱟᱝ ᱥᱟᱭᱤᱡᱽ ᱢᱟ ᱠᱟᱹᱴᱤᱡ ᱮᱱ ᱛᱟᱞᱮ᱾ i20 ᱜᱟᱹᱰᱤ ᱛᱟᱦᱮᱸ ᱠᱟᱱ ᱛᱟᱞᱮᱭᱟ᱾ ᱪᱟᱨᱪ ᱨᱮ ᱤᱱᱥᱴᱨᱩᱢᱮᱱᱴ ᱠᱚᱞᱮ ᱤᱫᱤᱭᱟ, ᱚᱱᱟ ᱦᱚᱸ ᱵᱟᱝ ᱥᱟᱦᱚᱵᱚᱜ ᱛᱟᱞᱮᱭᱟ, ᱚᱱᱟ ᱦᱚᱸ ᱵᱟᱝ ᱥᱟᱦᱚᱵᱚᱜ ᱛᱟᱞᱮᱭᱟ᱾ ᱛᱚᱵᱮ ᱠᱚᱭ ᱡᱚᱝ ᱞᱮ ᱮᱦᱚᱵ ᱠᱮᱫᱟ᱾ ᱴᱷᱤᱠ ᱜᱮᱭᱟ, ᱫᱮᱞᱟ ᱵᱚᱱ ᱢᱟᱨᱮ ᱜᱟᱹᱰᱤ ᱵᱚᱱ ᱠᱤᱨᱤᱧᱟ, ᱡᱟᱦᱟᱱᱟᱜ ᱜᱮ᱾ ᱦᱟᱭ ᱨᱮ, ᱢᱟᱨᱮ ᱜᱟᱹᱰᱤ ᱦᱚᱸ ᱟᱹᱰᱤ ᱩᱛᱟᱹᱨ ᱠᱚ ᱫᱟᱢ ᱮᱱ᱾ ᱟᱨᱦᱚᱸ ᱞᱳᱱ ᱛᱮᱞᱮ ᱠᱤᱨᱤᱧ ᱞᱟᱹᱜᱤᱫ᱾ ᱡᱩᱫᱤ ᱞᱳᱱ ᱛᱮᱢ ᱠᱤᱨᱤᱧ ᱠᱷᱟᱱ, ᱥᱮᱠᱮᱱᱰ ᱦᱮᱱᱰ ᱜᱟᱹᱰᱤᱢ ᱠᱤᱨᱤᱧᱟ, ᱞᱳᱱ ᱨᱮᱱᱟᱜ ᱤᱱᱴᱟᱨᱮᱥᱴ 15%, 15%᱾ ᱡᱳᱲ ᱜᱷᱟᱴᱟᱣ ᱵᱟᱲᱟ ᱠᱤᱫᱟᱹᱧ, 5 ᱵᱚᱪᱷᱚᱨ ᱨᱮ ᱚᱠᱟᱧ ᱮᱢ ᱨᱩᱣᱟᱹᱲ ᱟᱠᱚ, ᱚᱱᱟ ᱢᱟ ᱱᱟᱣᱟ ᱜᱟᱹᱰᱤ ᱠᱷᱚᱱ ᱦᱚᱸ ᱵᱟᱹᱲᱛᱤ ᱫᱟᱢ ᱮᱢᱚᱜ ᱦᱩᱭᱩᱜ ᱠᱟᱱ ᱛᱤᱧ᱾ ᱛᱚᱵᱮ ᱪᱮᱫᱟᱜ ᱵᱟᱝ ᱱᱟᱣᱟ ᱜᱟᱹᱰᱤ ᱜᱤᱧ ᱠᱤᱨᱤᱧᱟ ᱞᱳᱱ ᱛᱮ? ᱛᱚᱵᱮ ᱮᱠᱫᱚᱢ ᱢᱤᱫ ᱫᱤᱱᱤᱧ ᱤᱫᱤ ᱠᱮᱫ ᱠᱚᱣᱟ ᱟᱞᱮᱨᱮᱱ, ᱤᱧ ᱨᱮᱱ ᱚᱲᱟᱜ ᱦᱚᱲ ᱟᱨ ᱜᱤᱫᱽᱨᱟᱹ ᱠᱚ, ᱮᱠᱫᱚᱢ ᱤᱧ ᱤᱫᱤ ᱟᱠᱟᱫ ᱠᱚᱣᱟ ᱠᱤᱭᱟ ᱨᱮᱱᱟᱝ ᱥᱳᱨᱩᱢ ᱛᱮ᱾ ᱦᱮᱸ, ᱟᱨ ᱱᱚᱣᱟ ᱦᱩᱫᱤᱥ ᱠᱟᱛᱮᱧ ᱪᱟᱞᱟᱣ ᱠᱟᱱᱟ, ᱠᱤᱭᱟ ᱥᱚᱱᱮᱴ ᱛᱤᱱᱟᱹᱜ ᱵᱟᱡᱮᱴ ᱱᱚᱣᱟ ᱥᱮᱠᱮᱱᱰ ᱦᱮᱱᱰ ᱜᱟᱹᱰᱤ ᱠᱤᱨᱤᱧ ᱠᱟᱛᱮ ᱞᱳᱱ ᱠᱟᱛᱮᱧ ᱮᱢ, ᱤᱱᱟᱹᱜ ᱛᱮᱫᱚ ᱯᱟᱥᱮᱡ ᱠᱤᱭᱟ ᱥᱚᱱᱮᱴ ᱤᱧ ᱧᱟᱢ ᱫᱟᱲᱮᱭᱟᱜᱼᱟ᱾ ᱪᱟᱞᱟᱣ ᱮᱱᱟᱹᱧ, ᱟᱫᱚᱧ ᱩᱫᱩᱜ ᱟᱠᱚ ᱠᱟᱱᱟ ᱠᱤᱭᱟ ᱥᱚᱱᱮᱴ, ᱮᱠᱫᱚᱢ ᱢᱟᱥᱮ ᱧᱮᱞ ᱯᱮ ᱛᱤᱱᱟᱹᱜ ᱢᱚᱡᱽ᱾ ᱦᱟᱭ ᱨᱮ, ᱵᱟᱜᱟᱞ ᱨᱮᱢᱟ ᱠᱤᱭᱟ ᱥᱮᱞᱴᱳᱥ ᱛᱤᱸᱜᱩ ᱟᱠᱟᱱ᱾ ᱩᱱᱠᱩ ᱢᱟ ᱱᱚᱛᱮ ᱠᱚᱧ ᱛᱩᱱᱩᱢ ᱵᱟᱲᱟ ᱦᱚᱪᱚᱭᱮᱫ ᱠᱚ, ᱩᱱᱠᱩᱣᱟᱜ ᱢᱮᱱ ᱢᱟ ᱦᱟᱱᱟ ᱨᱮᱜᱮ ᱪᱟᱞᱟᱜ ᱠᱟᱱ᱾ ᱦᱮᱸ᱾ ᱟᱨ ᱛᱟᱠ ᱛᱟᱠ ᱨᱮ ᱤᱧ ᱨᱮᱱ ᱚᱲᱟᱜ ᱦᱚᱲ ᱫᱚᱧ ᱢᱮᱛᱟᱭᱟ, "ᱟᱢ ᱫᱚ ᱡᱟᱦᱟᱱ ᱨᱟᱡᱟ ᱚᱲᱟᱜ ᱨᱮ ᱡᱚᱱᱚᱢᱚᱜ ᱞᱮᱠ ᱛᱟᱦᱮᱸ ᱠᱟᱱ ᱛᱟᱢᱟ, ᱡᱟᱦᱟᱱᱟᱜ ᱜᱮᱢ ᱵᱟᱪᱷᱟᱣ, ᱟᱹᱰᱤ ᱫᱟᱢᱟᱱᱟᱜ ᱮᱢ ᱵᱟᱪᱷᱟᱣᱟ᱾" ᱦᱮᱸ, ᱟᱫᱚᱭ ᱢᱤᱛᱟᱹᱧᱟ, "ᱤᱧ ᱫᱚᱧ ᱨᱟᱡᱽᱠᱩᱢᱟᱨᱤ ᱠᱟᱹᱱᱟᱹᱧ, ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ ᱨᱮᱱ ᱜᱤᱫᱽᱨᱟᱹ ᱠᱟᱹᱱᱟᱹᱧ᱾" ᱦᱟᱞᱮᱞᱩᱭᱟ᱾ ᱟᱨ ᱤᱧ ᱨᱮᱱ ᱜᱚᱜᱚ ᱦᱚᱸ, ᱤᱧ ᱨᱮᱱ ᱚᱲᱟᱜ ᱦᱚᱲ ᱦᱚᱸᱭ ᱢᱤᱛᱟᱹᱧ ᱠᱟᱱᱟ, "ᱠᱤᱨᱤᱧ ᱠᱷᱟᱡ ᱱᱚᱣᱟᱴᱟᱜ ᱠᱤᱨᱤᱧ ᱢᱮ, ᱱᱚᱣᱟᱴᱟᱜ ᱫᱚ ᱟᱞᱚᱢ ᱠᱤᱨᱤᱧᱟ᱾" ᱦᱟᱭ ᱨᱮ, 3 ᱞᱟᱠᱷ ᱴᱟᱠᱟ ᱵᱟᱹᱲᱛᱤ ᱚᱱᱟ ᱨᱮᱱᱟᱜ ᱫᱟᱢ᱾ ᱡᱷᱚᱸᱡᱷᱚᱴ ᱨᱮᱠᱚ ᱯᱟᱲᱟᱣ ᱠᱤᱫᱤᱧᱟ, ᱪᱮᱫᱟᱜ ᱪᱚᱧ ᱤᱫᱤ ᱠᱮᱫ ᱠᱚ ᱞᱮᱠᱟᱧ ᱦᱩᱫᱤᱥ ᱠᱮᱫᱟ᱾ ᱟᱫᱚ ᱠᱚᱭ ᱡᱚᱝ ᱞᱮ ᱮᱦᱚᱵ ᱠᱮᱫᱟ᱾ ᱞᱳᱱ ᱨᱮᱱᱟᱜ ᱤᱧ ᱮᱯᱞᱟᱭ ᱠᱮᱫᱟ᱾ ᱦᱟᱱᱛᱮ ᱱᱟᱛᱮ ᱢᱤᱫ ᱵᱟᱨ ᱯᱮᱲᱟ ᱠᱚᱧ ᱞᱟᱹᱭ ᱵᱟᱲᱟᱣᱟᱫ ᱠᱚᱣᱟ, "ᱜᱟᱹᱰᱤᱧ ᱠᱤᱨᱤᱧ ᱞᱟᱹᱜᱤᱫ, ᱯᱚᱭᱥᱟ ᱛᱷᱚᱲᱟ ᱤᱢᱟᱹᱧ ᱛᱟᱵᱚᱱ ᱯᱮ᱾" ᱥᱟᱹᱨᱤᱜᱮ ᱤᱢᱟᱹᱧ ᱠᱚ ᱮᱦᱚᱵ ᱮᱱᱟ, ᱤᱢᱟᱹᱧ ᱠᱚ ᱮᱦᱚᱵ ᱮᱱᱟ, ᱱᱩᱭ ᱛᱷᱚᱲᱟ, ᱦᱟᱹᱱᱤ ᱛᱷᱚᱲᱟ, ᱚᱱᱠᱟ ᱞᱮᱠᱟᱛᱮ ᱵᱟᱹᱭ ᱵᱟᱹᱭᱛᱮ, ᱳ, ᱰᱟᱣᱩᱱ ᱯᱮᱢᱮᱱᱴ ᱫᱚ ᱦᱮᱡ ᱮᱱᱟ, ᱦᱟᱞᱮᱞᱩᱭᱟ, ᱟᱹᱰᱤ ᱟᱸᱴ ᱞᱮ ᱠᱩᱥᱤᱭᱮᱱᱟ᱾ ᱛᱚᱵᱮ ᱢᱤᱫᱴᱮᱱ ᱦᱚᱲ ᱤᱧ ᱪᱤᱴᱷᱤ ᱚᱞ ᱨᱩᱣᱟᱹᱲ ᱟᱹᱫᱤᱧᱟ ᱟᱨᱮ ᱢᱤᱛᱟᱹᱧ ᱠᱟᱱᱟ, "ᱛᱤᱱᱟᱹᱜ ᱠᱚᱢᱚᱜ ᱠᱟᱱ ᱛᱟᱢᱟ ᱜᱟᱹᱰᱤ ᱠᱤᱨᱤᱧ ᱞᱟᱹᱜᱤᱫ, ᱛᱤᱱᱟᱹᱜ ᱴᱟᱠᱟ ᱠᱚᱢᱚᱜ ᱠᱟᱱ ᱛᱟᱢᱟ?" ᱟᱫᱚ ᱢᱚᱱᱮ ᱢᱚᱱᱮ ᱛᱮᱧ ᱢᱮᱱᱫᱟ, ᱱᱚᱝᱠᱟᱢ ᱠᱩᱞᱤᱭᱮᱫᱤᱧ ᱠᱟᱱᱟ ᱡᱮ ᱥᱟᱨᱮᱡ ᱯᱚᱭᱥᱟ ᱫᱚ ᱟᱢ ᱜᱮ ᱱᱟᱦᱟᱜ ᱮᱢ ᱪᱟᱵᱟᱣᱟᱹᱧ ᱞᱟᱹᱜᱤᱫ᱾ ᱟᱫᱚᱧ ᱢᱮᱱᱫᱟ, ᱟᱪᱪᱷᱟᱭ ᱠᱩᱞᱤ ᱠᱟᱫᱤᱧᱟ, ᱴᱷᱤᱠ ᱜᱮᱭᱟ, ᱞᱟᱹᱭ ᱟᱭᱟ, ᱱᱤᱱᱟᱹᱜ ᱠᱚᱢᱚᱜ ᱠᱟᱱ ᱛᱤᱧᱟ᱾ ᱦᱟᱭ ᱨᱮ, ᱛᱩᱨᱟᱹᱛ ᱮ ᱚᱞ ᱨᱩᱣᱟᱹᱲ ᱟᱹᱫᱤᱧ, ᱢᱤᱛᱟᱹᱧ ᱠᱟᱱᱟᱭ, "ᱴᱷᱤᱠ ᱜᱮᱭᱟ, ᱚᱱᱟ ᱵᱟᱹᱠᱤ ᱯᱚᱭᱥᱟ ᱫᱚ ᱤᱧ ᱮᱢᱟᱢᱟ᱾" ᱦᱟᱞᱮᱞᱩᱭᱟ! ᱟᱫᱚᱢ ᱫᱚᱱᱟᱢ ᱥᱮᱢ ᱠᱩᱪᱩᱲᱟ? ᱟᱨ ᱱᱟᱣᱟ ᱜᱟᱹᱰᱤ, ᱠᱤᱭᱟ ᱥᱮᱞᱴᱳᱥ᱾ ᱟᱨ ᱚᱱᱟᱨᱮ ᱟᱞᱮᱨᱮᱱ ᱢᱤᱫᱴᱮᱡ ᱪᱟᱨᱪ ᱢᱮᱢᱵᱟᱨ ᱤᱧ ᱤᱫᱤ ᱠᱟᱫᱮᱭᱟ, ᱵᱤᱡᱽᱱᱮᱥᱢᱮᱱ ᱠᱟᱱᱟᱭ᱾ ᱠᱤᱨᱤᱧ ᱞᱟᱹᱜᱤᱫ ᱞᱮ ᱪᱟᱞᱟᱣ ᱟᱠᱟᱱᱟ᱾ ᱟᱫᱚ ᱱᱚᱣᱟᱴᱟᱜ ᱵᱚᱱ ᱠᱤᱨᱤᱧᱟ ᱥᱮ ᱱᱚᱣᱟᱴᱟᱜ ᱵᱚᱱ ᱠᱤᱨᱤᱧᱟ ᱥᱮ ᱱᱚᱣᱟᱴᱟᱜ, ᱯᱮᱭᱟ ᱡᱩᱫᱟᱹ ᱡᱩᱫᱟᱹ ᱢᱚᱰᱮᱞ ᱠᱚ ᱛᱤᱸᱜᱩ ᱟᱠᱟᱫᱟ᱾ ᱩᱱᱤ ᱢᱟᱭ ᱢᱤᱛᱟᱹᱧ ᱠᱟᱱ ᱦᱟᱱᱟᱴᱟᱜ ᱢᱚᱰᱮᱞ ᱜᱮ, ᱦᱟᱹᱴ, ᱚᱱᱟ ᱫᱚ 1 ᱞᱟᱠᱷ ᱴᱟᱠᱟ ᱵᱟᱹᱲᱛᱤ ᱫᱟᱢᱟ, ᱱᱤᱭᱟᱹ ᱛᱮᱜᱮ ᱢᱮᱱᱮᱡᱽ ᱦᱩᱭᱩᱜᱼᱟ᱾ ᱟᱫᱚ ᱢᱮᱱᱫᱟ, "ᱵᱟᱝ, ᱦᱟᱱᱟ ᱜᱮ ᱦᱟᱛᱟᱣ ᱢᱮ, 1 ᱞᱟᱠᱷ ᱴᱟᱠᱟ ᱤᱧ ᱮᱢᱟᱢᱟ᱾" ᱦᱟᱞᱮᱞᱩᱭᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱤᱧ ᱫᱚ ᱯᱚᱭᱥᱟ ᱛᱟᱭᱚᱢ ᱛᱮᱫᱚ ᱵᱟᱹᱧ ᱫᱷᱟᱣᱲᱟ ᱫᱷᱟᱣᱲᱤ ᱵᱟᱲᱟᱣ ᱠᱟᱱᱟ᱾ ᱦᱟᱞᱮᱞᱩᱭᱟ᱾ ᱤᱧ ᱫᱚ ᱮᱠᱮᱱ ᱤᱥᱥᱚᱨ ᱛᱟᱭᱚᱢ ᱛᱮᱧ ᱫᱷᱟᱣᱲᱟ ᱫᱷᱟᱣᱲᱤ ᱵᱟᱲᱟᱣ ᱠᱟᱱᱟ᱾ ᱵᱟᱪᱷᱟᱣ ᱨᱮᱱᱟᱜ ᱥᱚᱢᱚᱭ ᱦᱮᱡ ᱟᱠᱟᱱᱟ, ᱤᱧ ᱫᱚ ᱤᱥᱥᱚᱨᱤᱧ ᱵᱟᱪᱷᱟᱣ ᱟᱠᱟᱫᱮᱭᱟ, ᱫᱷᱚᱱ ᱫᱚ ᱵᱟᱹᱧ ᱵᱟᱪᱷᱟᱣ ᱟᱠᱟᱫᱟ᱾ ᱮᱱᱛᱮ ᱤᱥᱚᱨᱮ ᱢᱮᱱᱫᱟ, ᱡᱟᱦᱟᱸ ᱨᱮ ᱟᱢᱟᱜ ᱫᱷᱚᱱ ᱛᱟᱦᱮᱱ, ᱚᱸᱰᱮ ᱜᱮ ᱟᱢᱟᱜ ᱢᱚᱱ ᱛᱟᱦᱮᱱᱟ᱾ ᱡᱟᱦᱟᱸ ᱨᱮ ᱟᱢᱟᱜ ᱫᱷᱚᱱ ᱛᱟᱦᱮᱱ, ᱚᱸᱰᱮ ᱜᱮ ᱟᱢᱟᱜ ᱢᱚᱱ ᱛᱟᱦᱮᱱᱟ᱾ ᱟᱨ ᱫᱷᱚᱱ ᱛᱮᱫᱚ ᱛᱤᱥ ᱜᱮ ᱵᱟᱢ ᱛᱤᱨᱯᱤᱛ ᱫᱟᱲᱮᱭᱟᱜᱼᱟ᱾ ᱫᱷᱚᱱ ᱨᱮ ᱢᱚᱱᱮᱢ ᱞᱟᱜᱟᱣᱮᱫ, ᱫᱷᱚᱱ ᱛᱟᱭᱚᱢ ᱛᱮᱢ ᱧᱤᱨ ᱵᱟᱲᱟᱭ ᱠᱟᱱ, ᱫᱷᱚᱱ ᱫᱚ ᱛᱤᱥ ᱦᱚᱸ ᱵᱟᱭ ᱛᱤᱨᱯᱤᱛ ᱫᱟᱲᱮᱭᱟᱢᱟ᱾ ᱛᱮᱦᱮᱧ ᱞᱟᱠᱷ ᱴᱟᱠᱟ ᱢᱮᱱᱟᱜ ᱛᱟᱢᱟ, ᱜᱟᱯᱟ ᱠᱟᱨᱳᱲ ᱴᱟᱠᱟ ᱨᱮᱱᱟᱜ ᱮᱢ ᱠᱩᱠᱢᱩᱭᱟ, ᱜᱟᱯᱟ ᱠᱟᱨᱳᱲ ᱴᱟᱠᱟ ᱦᱤᱡᱩᱜᱼᱟ, ᱟᱨᱚᱵ ᱴᱟᱠᱟ ᱨᱮᱱᱟᱜ ᱮᱢ ᱠᱩᱠᱢᱩᱭᱟ, ᱛᱤᱥ ᱦᱚᱸ ᱵᱟᱢ ᱛᱤᱨᱯᱤᱛᱚᱜᱼᱟ᱾ ᱫᱷᱚᱱ ᱛᱟᱭᱚᱢ ᱛᱮ ᱡᱟᱦᱟᱸᱭ ᱠᱚ ᱧᱤᱨ ᱵᱟᱲᱟᱭ ᱠᱟᱱ, ᱤᱧ ᱞᱟᱹᱭ ᱟᱯᱮ ᱠᱟᱱᱟ, ᱚᱞ ᱠᱟᱛᱮᱧ ᱮᱢ ᱫᱟᱲᱮᱭᱟᱯᱮᱭᱟ ᱡᱮ ᱩᱱᱠᱩ ᱫᱚ ᱫᱷᱚᱱ ᱛᱮᱫᱚ ᱛᱤᱥ ᱦᱚᱸ ᱵᱟᱠᱚ ᱛᱤᱨᱯᱤᱛ ᱫᱟᱲᱮᱭᱟᱜᱼᱟ᱾ ᱫᱷᱚᱱ ᱛᱮᱫᱚ ᱛᱤᱥ ᱦᱚᱸ ᱵᱟᱠᱚ ᱛᱤᱨᱯᱤᱛ ᱫᱟᱲᱮᱭᱟᱜᱼᱟ᱾ ᱟᱨ ᱤᱥᱚᱨ ᱵᱟᱵᱟᱭ ᱢᱮᱱᱫᱟ, ᱡᱟᱦᱟᱸ ᱨᱮ ᱟᱢᱟᱜ ᱫᱷᱚᱱ ᱢᱮᱱᱟᱜᱼᱟ, ᱚᱸᱰᱮ ᱜᱮ ᱟᱢᱟᱜ ᱢᱚᱱ ᱫᱚ ᱢᱮᱱᱟᱜᱼᱟ᱾ ᱚᱱᱟᱛᱮᱭ ᱢᱮᱱ ᱠᱮᱫᱟ, ᱫᱷᱚᱱ ᱛᱮ ᱛᱟᱭᱚᱢ ᱨᱮᱫᱚ ᱟᱞᱚᱢ ᱫᱷᱟᱲᱣᱟ ᱫᱟᱲᱮᱭᱟᱜᱼᱟ᱾ ᱵᱟᱨᱭᱟ ᱢᱟᱹᱞᱤᱠ ᱫᱚ ᱚᱦᱚᱢ ᱥᱮᱵᱟ ᱫᱟᱲᱮ ᱠᱮᱠᱤᱱᱟ᱾ ᱡᱟᱦᱟᱸᱭ ᱫᱷᱚᱱᱮ ᱥᱮᱵᱟᱣᱟᱭ ᱠᱟᱱ, ᱩᱱᱤ ᱫᱚ ᱤᱥᱚᱨ ᱠᱷᱚᱱᱮ ᱯᱷᱟᱨᱟᱠᱚᱜᱼᱟ᱾ ᱢᱮᱱᱠᱷᱟᱱ ᱡᱟᱦᱟᱸᱭ ᱤᱥᱚᱨᱮ ᱥᱮᱵᱟᱣᱟᱭ ᱠᱟᱱ, ᱩᱱᱤ ᱛᱟᱭᱚᱢ ᱛᱮ ᱡᱟᱹᱨᱩᱲᱟᱜ ᱛᱤᱱᱟᱹᱜ ᱫᱷᱚᱱ ᱫᱚ ᱟᱡ ᱛᱮᱜᱮ ᱦᱤᱡᱩᱜᱼᱟ᱾ ᱦᱟᱞᱮᱞᱩᱭᱟ᱾ ᱤᱥᱚᱨᱮ ᱢᱮᱱ ᱟᱠᱟᱫᱟ, ᱯᱟᱹᱦᱤᱞ ᱩᱱᱤᱭᱟᱜ ᱨᱟᱡᱽ ᱟᱨ ᱫᱷᱚᱨᱚᱢ ᱧᱟᱢ ᱢᱟᱲᱟᱝ ᱞᱮᱢ, ᱵᱟᱹᱠᱤ ᱡᱚᱛᱚᱣᱟᱜ ᱫᱚ ᱡᱩᱴᱤᱡ ᱟᱢᱟ᱾ ᱵᱟᱹᱠᱤ ᱡᱚᱛᱚᱣᱟᱜ ᱫᱚ ᱡᱩᱴᱤᱡ ᱟᱢᱟ᱾ ᱟᱨ ᱤᱥᱚᱨ ᱵᱟᱵᱟᱭ ᱡᱩᱴᱤᱡ ᱟᱠᱟᱣᱫᱤᱧᱟ᱾ ᱛᱤᱱᱟᱹᱜ ᱡᱟᱹᱨᱩᱲᱟᱜ ᱮ ᱮᱢ ᱟᱠᱟᱣᱫᱤᱧᱟ᱾ ᱦᱟᱞᱮᱞᱩᱭᱟ᱾ ᱤᱥᱚᱨᱤᱧ ᱥᱟᱨᱦᱟᱣᱮᱭᱟ᱾ ᱤᱥᱚᱨᱤᱧ ᱵᱟᱪᱷᱟᱣ ᱟᱠᱟᱫᱮᱭᱟ᱾ ᱤᱧᱟᱹᱜ ᱜᱷᱟᱨᱚᱸᱡᱽ ᱨᱮ ᱤᱥᱚᱨᱤᱧ ᱵᱟᱪᱷᱟᱣ ᱟᱠᱟᱫᱮᱭᱟ᱾ ᱤᱧᱟᱹᱜ ᱡᱤᱵᱚᱱ ᱨᱮ ᱤᱥᱚᱨᱤᱧ ᱵᱟᱪᱷᱟᱣ ᱟᱠᱟᱫᱮᱭᱟ᱾ ᱟᱨ ᱛᱮᱦᱮᱧ ᱤᱧ ᱫᱚ ᱤᱥᱚᱨ ᱞᱟᱹᱜᱤᱫ ᱜᱮ ᱡᱤᱵᱚᱱᱤᱧ ᱠᱷᱮᱢᱟᱣ ᱮᱫᱟ᱾ ᱟᱨᱤᱧ ᱵᱟᱰᱟᱭ ᱜᱮᱭᱟ, ᱤᱧ ᱨᱮᱱ ᱤᱥᱚᱨ ᱫᱚ ᱱᱩᱱᱟᱹᱜ ᱢᱟᱨᱟᱝᱟ, ᱤᱧ ᱨᱮᱱ ᱤᱥᱚᱨ ᱫᱚ ᱱᱩᱱᱟᱹᱜ ᱢᱟᱨᱟᱝᱟ, ᱱᱚᱣᱟ ᱫᱷᱟᱹᱨᱛᱤ ᱨᱮᱭᱟᱜ ᱢᱤᱢᱤᱫ ᱡᱟᱹᱨᱩᱲᱟᱜ ᱮ ᱯᱩᱨᱟᱹᱣ ᱛᱤᱧᱟᱹ᱾ ᱟᱨ ᱢᱤᱫ ᱫᱤᱱ ᱦᱤᱞᱳᱜ ᱛᱤᱨᱮ ᱱᱚᱣᱟ ᱫᱷᱩᱲᱤ ᱫᱷᱟᱹᱨᱛᱤᱧ ᱵᱟᱹᱜᱤᱭᱟ, ᱩᱱᱤ ᱫᱚ ᱚᱱᱟ ᱡᱟᱭᱡᱩᱜᱽ ᱚᱲᱟᱜ ᱨᱮ ᱤᱧᱮ ᱟᱛᱟᱝ ᱤᱧᱟᱹ᱾ ᱟᱫᱚ ᱚᱠᱟᱭᱮᱱᱟ ᱦᱟᱞᱮᱞᱩᱭᱟ? ᱱᱚᱝᱠᱟᱱ ᱠᱟᱛᱷᱟ ᱨᱚᱲ ᱞᱮᱠᱷᱟᱡ ᱠᱳᱞᱠᱟᱛᱟ ᱨᱮ ᱮᱠᱫᱚᱢ ᱠᱚ ᱟᱸᱫᱳᱲ ᱜᱮᱭᱟ ᱦᱚᱲ ᱫᱚ᱾ ᱟᱨᱮ, ᱨᱟᱡᱽᱱᱤᱛᱤ ᱱᱮᱛᱟ, ᱨᱟᱡᱽᱱᱤᱛᱤ ᱯᱟᱨᱴᱤ ᱠᱷᱚᱡ ᱛᱷᱚᱲᱟ ᱪᱮᱫ ᱦᱩᱭᱩᱜ ᱛᱟᱵᱚᱱᱟ ᱢᱟᱦᱟᱥᱚᱭ᱾ ᱱᱚᱰᱮ ᱱᱮᱛᱟ ᱪᱮᱫ ᱪᱚᱭ ᱨᱚᱲ ᱠᱮᱫ ᱪᱚ ᱵᱟᱭ ᱪᱚᱭ ᱨᱚᱲ ᱠᱮᱫ, ᱦᱟᱸᱰᱮ ᱫᱚ ᱩᱱᱠᱩ ᱫᱚ ᱡᱤᱱᱫᱟᱵᱟᱫ, ᱡᱤᱱᱫᱟᱵᱟᱫ ᱛᱷᱟᱠᱟᱣ ᱟᱠᱟᱱᱟ ᱠᱚ᱾ ᱦᱮᱸ ᱥᱮ ᱵᱟᱝ? ᱱᱚᱣᱟ ᱫᱷᱟᱹᱨᱛᱤ ᱨᱮᱱ ᱨᱟᱡᱽ ᱨᱮᱜᱮ ᱡᱩᱫᱤ ᱠᱚ ᱡᱤᱱᱫᱟᱵᱟᱫ, ᱡᱤᱱᱫᱟᱵᱟᱫ ᱫᱟᱲᱮᱭᱟᱜ ᱠᱷᱟᱡ, ᱟᱵᱚ ᱥᱮᱨᱢᱟ ᱨᱮᱱ ᱨᱟᱡᱽ ᱞᱟᱹᱜᱤᱫ ᱫᱚ ᱛᱤᱱᱟᱹᱜ ᱡᱤᱱᱫᱟᱵᱟᱫ ᱡᱟᱹᱨᱩᱲ ᱠᱟᱱ ᱛᱟᱵᱚᱱᱟ, ᱦᱟᱞᱮᱞᱩᱭᱟ ᱨᱚᱲ ᱡᱟᱹᱨᱩᱲ ᱠᱟᱱ ᱛᱟᱵᱚᱱᱟ᱾ ᱦᱟᱞᱮᱞᱩᱭᱟ᱾ ᱟᱹᱰᱤ ᱟᱭᱢᱟ ᱦᱚᱲ ᱫᱚᱠᱚ ᱢᱮᱱᱟ, "ᱱᱚᱣᱟ ᱫᱚ ᱩᱱᱠᱩ ᱰᱩᱵᱩᱡ ᱠᱚᱣᱟᱜ ᱠᱟᱱᱟ᱾" ᱵᱟᱝ, ᱵᱟᱝ, ᱵᱟᱝ᱾ ᱤᱧ ᱦᱚᱸ ᱛᱤᱱᱟᱹᱜ ᱡᱤᱥᱩ ᱢᱟᱹᱥᱤ ᱯᱟᱹᱦᱤᱞᱤᱧ ᱵᱟᱰᱟᱭ, ᱡᱤᱥᱩ ᱢᱟᱹᱥᱤ ᱵᱟᱵᱚᱫ ᱛᱮᱧ ᱟᱸᱡᱚᱢ ᱞᱮᱫ, ᱚᱱᱟ ᱫᱚ NELC church ᱨᱮᱧ ᱟᱸᱡᱚᱢ ᱟᱠᱟᱫᱟ᱾ ᱛᱤᱦᱤᱧ ᱦᱚᱸ NELC ᱨᱮᱱ ᱪᱟᱨᱪ ᱨᱮᱱ ᱦᱚᱲ ᱫᱚ ᱤᱧ ᱟᱹᱰᱤ ᱟᱸᱴᱤᱧ ᱫᱩᱞᱟᱹᱲ ᱠᱚᱣᱟ᱾ ᱟᱹᱰᱤ ᱩᱛᱟᱹᱨ NELC ᱨᱮᱱ ᱵᱤᱥᱚᱯ ᱠᱚ ᱤᱧ ᱨᱮᱱ ᱜᱟᱛᱮ ᱠᱟᱱᱟ ᱠᱚ᱾ ᱡᱳᱥᱮᱯᱷ ᱥᱚᱨᱮᱱ, ᱡᱟᱦᱟᱸᱭ ᱫᱚ ᱱᱮᱯᱟᱞ ᱨᱮᱱ ᱵᱤᱥᱚᱯ ᱠᱟᱱᱟᱭ, ᱩᱱᱤ ᱫᱚ ᱤᱧ ᱨᱮᱱ ᱜᱟᱛᱮ ᱡᱚᱱ ᱥᱚᱨᱮᱱ ᱨᱮᱱ ᱵᱚᱭᱦᱟ ᱠᱟᱱᱟᱭ᱾ ᱟᱹᱰᱤ ᱛᱮ ᱟᱹᱰᱤ ᱢᱚᱡᱽ ᱥᱚᱢᱵᱚᱱᱫᱷ ᱢᱮᱱᱟᱜ ᱛᱟᱹᱞᱤᱧᱟ᱾ BNELC ᱨᱮᱱ ᱡᱟᱦᱟᱸᱭ ᱵᱤᱥᱚᱯ ᱠᱟᱱᱟᱭ, ᱩᱱᱠᱩ ᱥᱚᱸᱜᱮ ᱟᱹᱰᱤ ᱢᱚᱡᱽ ᱤᱧᱟᱹᱜ ᱥᱚᱢᱵᱚᱱᱫᱷ ᱢᱮᱱᱟᱜᱼᱟ᱾ ᱟᱞᱮᱭᱟᱜ ᱣᱟᱨᱠᱤᱝ ᱨᱤᱞᱮᱥᱚᱱᱥᱤᱯ ᱢᱮᱱᱟᱜᱼᱟ, ᱯᱟᱨᱴᱱᱟᱨᱥᱤᱯ ᱢᱮᱱᱟᱜ ᱛᱟᱞᱮᱭᱟ᱾ ᱚᱸᱰᱮᱱ ᱠᱚ ᱦᱚᱲ ᱦᱚᱸᱠᱚ ᱱᱮᱣᱛᱟᱭᱤᱧᱟᱹ᱾ ᱟᱨ ᱪᱟᱞᱟᱣᱮᱱ ᱫᱤᱱ ᱠᱚᱨᱮᱧ ᱪᱟᱞᱟᱣ ᱠᱟᱱᱟ᱾ NELC church ᱨᱮᱱ ᱟᱹᱰᱤ ᱟᱸᱴᱤᱧ ᱫᱩᱞᱟᱹᱲ ᱠᱚᱣᱟ᱾ ᱟᱨ NELC church ᱦᱚᱛᱮᱛᱮ ᱤᱥᱚᱨ ᱵᱟᱵᱟ ᱥᱟᱱᱛᱟᱞ ᱠᱚ ᱛᱟᱞᱟᱨᱮ ᱚᱠᱟᱭ ᱠᱟᱹᱢᱤ ᱟᱠᱟᱫ, ᱚᱱᱟ ᱠᱟᱹᱢᱤ ᱫᱚ ᱢᱤᱫᱴᱮᱡ ᱤᱛᱤᱦᱟᱥ ᱮ ᱵᱮᱱᱟᱣ ᱟᱠᱟᱫᱟ᱾ ᱦᱟᱞᱮᱞᱩᱭᱟ᱾ ᱢᱤᱫᱴᱮᱡ ᱤᱛᱤᱦᱟᱥ ᱮ ᱵᱮᱱᱟᱣ ᱟᱠᱟᱫᱟ᱾ ᱟᱨ ᱥᱩᱨ ᱫᱤᱱ ᱜᱮ ᱛᱤᱨᱮ ᱵᱟᱝᱞᱟᱫᱮᱥ ᱨᱮᱧ ᱪᱟᱞᱟᱣ ᱞᱮᱱᱟ, ᱤᱭᱩᱴᱤᱭᱩᱵ ᱪᱮᱱᱮᱞ ᱨᱮ, ᱚᱱᱟ ᱦᱳᱯ ᱯᱷᱚᱨ ᱥᱟᱱᱛᱟᱞ ᱤᱭᱩᱴᱤᱭᱩᱵ ᱪᱮᱱᱮᱞ ᱨᱮ ᱚᱱᱟ ᱢᱮᱥᱮᱡᱽ ᱟᱯᱮ ᱯᱮ ᱧᱮᱞ ᱫᱟᱲᱮᱭᱟᱜᱼᱟ᱾ ᱚᱸᱰᱮ ᱱᱚᱣᱟᱧ ᱢᱮᱛᱟᱫ ᱠᱚᱣᱟ, ᱟᱞᱚ ᱯᱮ ᱦᱤᱲᱤᱧ ᱛᱟᱵᱚᱱᱟ ᱤᱥᱚᱨ ᱵᱟᱵᱟᱣᱟᱜ ᱩᱯᱠᱟᱹᱨ ᱫᱚ᱾ ᱤᱥᱚᱨ ᱵᱟᱵᱟ ᱚᱠᱟ ᱟᱵᱚᱨᱮ ᱫᱟᱭᱟᱣ ᱟᱠᱟᱱ, ᱚᱱᱟ ᱫᱚ ᱟᱞᱚ ᱯᱮ ᱦᱤᱲᱤᱧᱟ᱾ ᱟᱞᱚ ᱯᱮ ᱦᱤᱲᱤᱧᱟ ᱚᱱᱟ ᱫᱤᱱ ᱛᱤᱨᱮ ᱤᱥᱚᱨ ᱵᱟᱵᱟ ᱱᱚᱨᱣᱮ ᱫᱤᱥᱚᱢ ᱠᱷᱚᱱ ᱟᱡ ᱨᱮᱱ ᱢᱤᱥᱚᱱᱟᱨᱤ ᱠᱚᱭ ᱠᱩᱞ ᱠᱮᱫ ᱠᱚᱣᱟ, ᱡᱮᱢᱚᱱ ᱟᱵᱚ ᱡᱤᱵᱚᱱ ᱨᱮᱱᱟᱜ ᱠᱟᱛᱷᱟ, ᱡᱤᱭᱚᱱ ᱨᱮᱱᱟᱜ ᱠᱟᱛᱷᱟ ᱠᱚ ᱞᱟᱹᱭ ᱟᱵᱚᱱ᱾ ᱟᱵᱚ ᱦᱚᱲ ᱦᱚᱯᱚᱱ ᱠᱚ ᱚᱞᱚᱜ ᱯᱟᱲᱦᱟᱣ ᱦᱚᱪᱚ ᱠᱮᱫ ᱵᱚᱱᱟ, ᱡᱟᱭᱜᱟ ᱡᱟᱭᱜᱟ ᱨᱮ ᱢᱤᱥᱚᱱ ᱠᱚ ᱵᱟᱸᱫᱷᱟᱣ ᱠᱮᱫᱟ, ᱥᱠᱩᱞ ᱠᱚ ᱡᱷᱤᱡ ᱠᱮᱫᱟ, ᱦᱚᱲ ᱦᱚᱯᱚᱱ ᱠᱚ ᱛᱟᱞᱟᱨᱮ ᱱᱚᱝᱠᱟᱱ ᱠᱟᱹᱢᱤ ᱠᱚ ᱠᱟᱹᱢᱤ ᱠᱮᱫᱟ, ᱡᱮᱢᱚᱱ ᱦᱚᱲ ᱦᱚᱯᱚᱱ ᱫᱚ ᱪᱚᱴ ᱥᱮᱫ ᱠᱚ ᱨᱟᱠᱟᱵ ᱪᱟᱞᱟᱜ᱾ ᱛᱷᱚᱲᱟ ᱵᱚᱪᱷᱚᱨ ᱞᱟᱦᱟᱨᱮ ᱡᱩᱫᱤ ᱡᱟᱦᱟᱸᱭ ᱦᱚᱲ ᱜᱮ ᱚᱯᱷᱤᱥᱟᱨ ᱞᱮᱵᱮᱞ ᱨᱮᱱ ᱦᱚᱲᱮᱢ ᱧᱟᱢᱮ, ᱩᱱᱠᱩ ᱫᱚ ᱮᱠᱷᱟᱱ ᱠᱟᱭᱨᱟᱵᱟᱱᱤ ᱠᱷᱚᱱ ᱟᱨ ᱵᱟᱝᱠᱷᱟᱱ ᱫᱚ ᱱᱚᱝᱠᱟᱱ ᱢᱤᱫᱴᱮᱡ ᱤᱥᱟᱹᱭ ᱠᱷᱨᱤᱥᱪᱟᱱ ᱥᱠᱩᱞ ᱠᱷᱚᱱ, ᱢᱤᱥᱚᱱ ᱠᱷᱚᱱ ᱯᱟᱲᱦᱟᱣ ᱩᱰᱩᱠ ᱦᱚᱲᱮᱢ ᱧᱟᱢ ᱠᱚᱣᱟ᱾ ᱚᱠᱟ NELC church ᱦᱚᱛᱮᱛᱮ ᱤᱥᱚᱨ ᱵᱟᱵᱟ ᱥᱟᱱᱛᱟᱞ ᱡᱟᱹᱛ ᱠᱚ ᱛᱟᱞᱟᱨᱮ ᱠᱟᱹᱢᱤ ᱟᱠᱟᱫ, ᱚᱱᱟ ᱫᱚ ᱛᱤᱥ ᱦᱚᱸ ᱟᱞᱚᱵᱚᱱ ᱦᱤᱲᱤᱧ ᱢᱟ᱾ ᱢᱤᱫᱴᱮᱡ ᱥᱚᱢᱚᱭ ᱛᱟᱦᱮᱸ ᱠᱟᱱᱟ, ᱤᱥᱚᱨ ᱵᱟᱵᱟ NELC church ᱨᱮᱱ ᱦᱚᱲᱮ ᱵᱮᱵᱚᱦᱟᱨ ᱟᱠᱟᱫ ᱠᱚᱣᱟ, ᱟᱨ ᱱᱤᱛ ᱦᱚᱸᱭ ᱵᱮᱵᱚᱦᱟᱨᱮᱫ ᱠᱚᱣᱟ ᱟᱨᱮ ᱵᱮᱵᱚᱦᱟᱨ ᱠᱚᱜᱮᱭᱟ᱾ ᱦᱩᱭ ᱫᱟᱲᱮᱭᱟᱜᱼᱟ ᱟᱵᱚᱣᱟᱜ ᱛᱷᱤᱭᱳᱞᱚᱡᱤ, ᱟᱵᱚᱣᱟᱜ ᱰᱚᱠᱴᱨᱤᱱ ᱛᱷᱚᱲᱟ ᱦᱟᱱᱛᱮ ᱱᱟᱛᱮ ᱫᱟᱲᱮᱭᱟᱜᱼᱟ, ᱢᱮᱱᱠᱷᱟᱱ ᱩᱱᱠᱩ ᱦᱚᱸ ᱤᱥᱚᱨ ᱨᱮᱱ ᱦᱚᱲ ᱠᱟᱱᱟ ᱠᱚ, ᱟᱵᱚ ᱦᱚᱸ ᱤᱥᱚᱨ ᱨᱮᱱ ᱦᱚᱲ ᱠᱟᱱᱟ ᱵᱚ, ᱡᱚᱛᱚ ᱜᱮ ᱤᱥᱚᱨ ᱨᱮᱱ ᱦᱚᱲ ᱠᱟᱱᱟ ᱵᱚ᱾ ᱦᱚᱞᱟᱱᱚᱜ ᱯᱟᱥᱴᱚᱨ ᱡᱚᱱ ᱢᱟᱨᱟᱱᱰᱤ ᱢᱮᱱᱮᱫ ᱛᱟᱦᱮᱸ ᱞᱮᱠᱟ, ᱥᱮᱨᱢᱟ ᱨᱮᱫᱚ ᱱᱚᱣᱟ ᱫᱚ ᱵᱟᱠᱚ ᱠᱩᱞᱤᱭᱟ ᱡᱮ ᱚᱠᱟᱴᱟᱜ ᱨᱮᱱ ᱠᱟᱱᱟᱢ, ᱚᱠᱟᱴᱟᱜ ᱢᱤᱥᱚᱱ ᱨᱮᱱ ᱠᱟᱱᱟᱢ᱾ ᱥᱮᱨᱢᱟ ᱨᱮᱫᱚ ᱱᱚᱣᱟ ᱢᱤᱥᱚᱱ, ᱦᱟᱱᱟ ᱢᱤᱥᱚᱱ ᱫᱚ ᱵᱟᱝ ᱛᱟᱦᱮᱱᱟ, ᱮᱠᱮᱱ ᱢᱤᱫᱴᱮᱱ ᱜᱮ ᱢᱤᱥᱚᱱ ᱛᱟᱦᱮᱱᱟ, ᱚᱱᱟ ᱫᱚ ᱤᱥᱚᱨᱟᱜ ᱢᱤᱥᱚᱱ ᱛᱟᱦᱮᱱᱟ, ᱤᱥᱚᱨᱟᱜ ᱨᱟᱡᱽ ᱛᱟᱦᱮᱱᱟ᱾ ᱦᱟᱞᱮᱞᱩᱭᱟ᱾ ᱟᱨ ᱚᱱᱟ ᱤᱭᱟᱹᱛᱮ ᱱᱚᱣᱟ ᱟᱰᱮ ᱯᱟᱥᱮ ᱨᱮ ᱛᱤᱱᱟᱹᱜ ᱦᱚᱲ ᱢᱮᱱᱟᱜ ᱯᱮ, ᱪᱟᱦᱮ ᱫᱚ ᱟᱯᱮ ᱫᱚ ᱢᱮᱛᱷᱳᱰᱤᱥᱴ ᱪᱟᱨᱪ ᱨᱮᱱ ᱠᱟᱱ ᱯᱮ, ᱪᱟᱦᱮ ᱫᱚ ᱟᱯᱮ NELC church ᱨᱮᱱ ᱠᱟᱱ ᱯᱮ, ᱪᱟᱦᱮ ᱟᱯᱮ ᱫᱚ ᱯᱮᱱᱴᱤᱠᱚᱥᱴᱟᱞ ᱪᱟᱨᱪ ᱨᱮᱱ ᱠᱟᱱ ᱯᱮ, ᱪᱟᱦᱮ ᱟᱯᱮ ᱫᱚᱯᱮ ᱨᱳᱢᱟᱱ ᱠᱮᱛᱷᱚᱞᱤᱠ ᱪᱟᱨᱪ ᱨᱮᱱ ᱠᱟᱱ, ᱟᱯᱮ ᱡᱩᱫᱤ ᱤᱥᱚᱨ ᱨᱮᱱ ᱜᱤᱫᱽᱨᱟᱹ ᱠᱟᱱᱟ ᱯᱮ, ᱟᱯᱮ ᱡᱩᱫᱤ ᱫᱷᱚᱨᱚᱢ ᱰᱟᱦᱟᱨ ᱨᱮ ᱤᱥᱚᱨ ᱵᱟᱵᱟᱭ ᱵᱟᱪᱷᱟᱣ ᱟᱠᱟᱫ ᱯᱮ, ᱫᱮᱞᱟ ᱵᱚᱱ ᱢᱤᱫ ᱢᱚᱱ ᱛᱮᱵᱚᱱ ᱠᱟᱹᱢᱤᱭᱟ, ᱢᱤᱫ ᱢᱚᱱᱚᱜ ᱟᱵᱚᱱ, ᱟᱨ ᱢᱤᱫ ᱢᱚᱱ ᱛᱮ ᱠᱟᱹᱢᱤ ᱠᱟᱛᱮ ᱟᱵᱚᱨᱮᱱ ᱵᱚᱭᱦᱟ, ᱥᱟᱱᱛᱟᱞ ᱵᱚᱭᱦᱟ ᱢᱤᱥᱨᱟ ᱠᱚ ᱤᱥᱚᱨᱟᱜ ᱨᱟᱡᱽ ᱨᱮᱵᱚᱱ ᱟᱹᱜᱩ ᱠᱚᱣᱟ᱾ ᱟᱞᱮ ᱯᱷᱮᱰ ᱨᱮ ᱢᱤᱫᱴᱮᱡ ᱫᱟᱨᱦᱟ ᱢᱮᱱᱟᱜᱼᱟ᱾ ᱚᱦᱚᱧ ᱢᱮᱱᱟ ᱫᱟᱨᱦᱟ ᱫᱚ ᱪᱮᱫ ᱠᱟᱱᱟ, ᱯᱮ ᱵᱟᱰᱟᱭ ᱥᱮ ᱵᱟᱝ? ᱟᱦᱟᱨ, ᱡᱚᱦᱚᱞ ᱟᱦᱟᱨ ᱞᱮ ᱢᱮᱛᱟᱜᱼᱟ᱾ ᱢᱤᱫᱴᱮᱡ ᱟᱹᱰᱤ ᱢᱟᱨᱟᱝ ᱜᱟᱹᱰᱭᱟᱹ ᱟᱦᱟᱨ, ᱟᱞᱮ ᱫᱚ ᱡᱚᱦᱚᱞ ᱟᱦᱟᱨ ᱞᱮ ᱢᱮᱛᱟᱜᱼᱟ᱾ ᱛᱚ ᱡᱚᱦᱚᱞ ᱟᱦᱟᱨ ᱫᱚ ᱚᱦᱚᱧ ᱢᱮᱱ ᱠᱮᱭᱟ, ᱪᱮᱫᱟᱜ ᱪᱚ ᱚᱱᱟ ᱟᱰᱮ ᱯᱟᱥᱮ ᱨᱮᱱ ᱡᱚᱛᱚ ᱦᱚᱲᱟᱜ ᱢᱟᱹᱞᱤᱠᱟᱱᱟ ᱚᱱᱟ ᱨᱮ ᱢᱮᱱᱟᱜᱼᱟ᱾ ᱢᱟᱹᱞᱤᱠᱟᱱᱟ ᱫᱚ ᱱᱚᱣᱟ ᱤᱭᱟᱹᱛᱮᱧ ᱢᱮᱱ ᱮᱫᱟ, ᱵᱚᱪᱷᱚᱨ ᱨᱮ ᱞᱮ ᱰᱷᱟᱹᱨᱣᱟᱹᱜ ᱠᱮᱫ ᱜᱮ, ᱟᱨ ᱰᱷᱟᱹᱨᱣᱟᱹᱜ ᱠᱟᱛᱮ ᱢᱤᱫᱴᱮᱱ ᱫᱤᱱ ᱞᱮ ᱜᱚᱴᱟ ᱠᱮᱫ ᱜᱮ, ᱟᱨ ᱚᱱᱟ ᱫᱤᱱ ᱨᱮ ᱟᱞᱮ ᱫᱚᱞᱮ ᱪᱮᱫ ᱞᱮ ᱪᱮᱠᱟᱭᱟ, ᱦᱟᱹᱠᱩ ᱜᱚᱡ ᱞᱮ ᱪᱟᱞᱟᱜᱼᱟ ᱡᱚᱦᱚᱞ ᱟᱦᱟᱨ ᱨᱮ᱾ ᱟᱹᱰᱤ ᱩᱛᱟᱹᱨ, ᱱᱚᱣᱟ ᱴᱟᱺᱰᱤ ᱠᱚᱦᱚᱸ ᱟᱹᱰᱤ ᱢᱟᱨᱟᱝ ᱜᱮᱭᱟ ᱚᱱᱟ ᱫᱚ᱾ ᱱᱤᱛ ᱫᱚ ᱯᱟᱥᱮᱡ ᱛᱷᱚᱲᱟ ᱫᱷᱟᱯᱟᱣ ᱫᱷᱟᱯᱟᱣ ᱛᱮ ᱛᱷᱚᱲᱟ ᱠᱟᱹᱴᱤᱡ ᱧᱚᱜ ᱠᱟᱱᱟ, ᱢᱮᱱᱠᱷᱟᱱ ᱟᱹᱰᱤ ᱢᱟᱨᱟᱝ ᱛᱟᱦᱮᱸ ᱠᱟᱱᱟ᱾ ᱟᱨ ᱱᱤᱛ ᱦᱚᱸ ᱢᱟᱨᱟᱝ ᱜᱮ ᱢᱮᱱᱟᱜᱼᱟ᱾ ᱟᱨ ᱚᱸᱰᱮ ᱫᱚ ᱢᱤᱫ ᱦᱚᱲ ᱡᱩᱫᱤ ᱦᱟᱹᱠᱩ ᱜᱚᱡ ᱮᱢ ᱪᱟᱞᱟᱣ ᱞᱮᱱᱠᱷᱟᱱ ᱵᱟᱢ ᱜᱚᱡ ᱫᱟᱲᱮᱭᱟᱭᱟ᱾ ᱱᱚᱛᱮ ᱡᱷᱟᱹᱞᱤᱢ ᱪᱟᱯᱟᱫ, ᱦᱟᱹᱠᱩ ᱦᱟᱱᱛᱮ ᱠᱚ ᱫᱟᱹᱲᱟ᱾ ᱚᱱᱟᱛᱮ ᱡᱚᱦᱚᱞ ᱟᱦᱟᱨ ᱨᱮ ᱦᱟᱹᱠᱩ ᱜᱚᱡ ᱞᱟᱹᱜᱤᱫ ᱫᱚ ᱢᱤᱫᱴᱮᱡ ᱫᱤᱱ ᱞᱮ ᱜᱚᱴᱟᱭᱮᱫ ᱠᱟᱱ ᱛᱟᱦᱮᱸ ᱠᱟᱱᱟ, ᱟᱨ ᱜᱚᱴᱟ ᱚᱱᱟ ᱟᱰᱮ ᱯᱟᱥᱮ ᱨᱮᱱ ᱫᱤᱥᱚᱢ ᱦᱚᱲ ᱞᱮ ᱱᱮᱣᱛᱟᱭᱮᱫ ᱠᱚ ᱛᱟᱦᱮᱸ ᱠᱟᱱᱟ᱾ ᱟᱨ ᱡᱚᱛᱚ ᱦᱚᱲ ᱫᱚ ᱟᱠᱚᱣᱟᱜ ᱡᱷᱟᱹᱞᱤ ᱟᱱᱛᱮ, ᱫᱟᱨᱮ ᱰᱟᱹᱨ ᱟᱱᱛᱮ, ᱟᱭᱢᱟ ᱡᱤᱱᱤᱥ ᱛᱮᱠᱚ ᱦᱤᱡᱩᱜᱼᱟ᱾ ᱟᱨ ᱚᱱᱟ ᱡᱚᱦᱚᱞ ᱟᱦᱟᱨ, ᱟᱨ ᱚᱱᱟ ᱫᱚ ᱥᱤᱛᱩᱝ ᱫᱤᱱ ᱞᱮ ᱦᱩᱭ ᱦᱚᱪᱚᱭᱟ, ᱡᱮᱢᱚᱱ ᱫᱟᱜ ᱛᱷᱚᱲᱟ ᱠᱚᱢ ᱧᱚᱜ ᱠᱚᱜ᱾ ᱟᱨ ᱮᱠᱫᱚᱢ ᱚᱱᱟ ᱫᱚᱞᱮ ᱯᱩᱨᱟᱹ ᱞᱮ ᱩᱢᱡᱷᱟᱹᱣ ᱠᱮᱫ ᱜᱮ, ᱮᱠᱫᱚᱢ ᱰᱟᱹᱨ ᱠᱚᱞᱮ ᱚᱨ ᱟᱞᱮ, ᱪᱤᱠᱟᱭᱟᱞᱮ, ᱮᱠᱫᱚᱢ ᱚᱱᱟ ᱫᱚ ᱯᱩᱨᱟᱹ ᱞᱮ ᱜᱟᱲᱵᱟᱲ ᱪᱟᱵᱟ ᱠᱮᱫ ᱜᱮ᱾ ᱟᱫᱚ ᱦᱟᱹᱠᱩ ᱫᱚ ᱮᱠᱫᱚᱢ ᱪᱚᱴ ᱛᱮ ᱱᱚᱝᱠᱟ ᱠᱚ ᱨᱟᱠᱟᱵᱚᱜᱼᱟ᱾ ᱦᱮᱸ, ᱟᱫᱚ ᱢᱟ ᱦᱟᱞᱚ ᱡᱚᱝ ᱢᱮ, ᱢᱟ ᱟᱫᱚ ᱟᱢ ᱦᱟᱞᱚ ᱡᱚᱝ ᱢᱮ᱾ ᱡᱟᱣᱜᱮ ᱚᱱᱟᱧ ᱫᱤᱥᱟᱹᱭᱟ᱾ ᱡᱚᱛᱚ ᱦᱚᱲ ᱦᱚᱛᱮᱡ ᱦᱮᱡ ᱠᱟᱛᱮ ᱵᱟᱞᱮ ᱩᱢᱡᱷᱟᱹᱣ ᱞᱮᱠᱷᱟᱱ, ᱰᱟᱹᱨ ᱵᱟᱞᱮ ᱚᱨ ᱞᱮᱠᱷᱟᱱ, ᱦᱟᱹᱠᱩ ᱫᱚ ᱚᱦᱚ ᱠᱚ ᱪᱟᱯᱮ ᱠᱚᱜᱼᱟ ᱟᱨ ᱚᱦᱚ ᱞᱮ ᱜᱚᱡ ᱫᱟᱲᱮ ᱠᱮᱠᱚᱣᱟ᱾ ᱢᱮᱱᱠᱷᱟᱱ ᱢᱤᱫ ᱢᱚᱱ ᱠᱟᱛᱮ ᱞᱮ ᱪᱟᱞᱟᱜᱼᱟ, ᱢᱤᱫᱴᱮᱱ ᱫᱤᱱ ᱞᱮ ᱜᱚᱴᱟᱭᱟ ᱟᱨ ᱞᱮ ᱰᱟᱹᱨ ᱞᱮ ᱚᱨᱟ, ᱡᱚᱦᱚᱞ ᱟᱦᱟᱨ ᱨᱮᱱ ᱦᱟᱹᱠᱩ ᱞᱮ ᱜᱚᱡ ᱠᱚᱣᱟ᱾ ᱦᱟᱞᱮᱞᱩᱭᱟ᱾ ᱚᱱᱠᱟ ᱞᱮᱠᱟᱜᱮ ᱢᱮᱛᱷᱚᱰᱤᱥᱴ ᱪᱟᱨᱪ ᱨᱮᱱ ᱠᱟᱱᱟᱢ, NELC church ᱨᱮᱱ ᱠᱟᱱᱟᱢ, ᱡᱟᱦᱟᱸ ᱪᱟᱨᱪ ᱨᱮᱱ ᱠᱟᱱ ᱜᱮᱢ, ᱫᱮᱞᱟ ᱡᱚᱛᱚ ᱵᱚ ᱢᱤᱫ ᱛᱮᱵᱚᱱ ᱪᱟᱞᱟᱜᱼᱟ, ᱩᱢᱡᱷᱟᱹᱣ ᱟᱵᱚᱱ ᱱᱚᱣᱟ ᱮᱨᱤᱭᱟ ᱫᱚ᱾ ᱟᱨ ᱦᱟᱹᱠᱩ ᱪᱮᱫ ᱞᱮᱠᱟ ᱯᱨᱚᱵᱷᱩ ᱡᱤᱥᱩ ᱢᱟᱹᱥᱤ ᱢᱮᱱ ᱟᱠᱟᱫ, ᱟᱯᱮ ᱫᱚ ᱛᱤᱦᱤᱧ ᱠᱷᱚᱱ ᱫᱚ ᱟᱯᱮ ᱫᱚ ᱦᱟᱹᱠᱩ ᱥᱟᱥᱟᱵ ᱠᱮᱣᱴᱟ ᱫᱚ ᱵᱟᱝ, ᱦᱚᱲ ᱥᱟᱥᱟᱵ ᱠᱮᱣᱴᱟ ᱯᱮ ᱵᱮᱱᱟᱜᱼᱟ᱾ ᱤᱥᱚᱨ ᱵᱟᱵᱟ ᱫᱚ ᱦᱚᱲ ᱥᱟᱥᱟᱵ ᱠᱮᱣᱴᱟᱭ ᱵᱮᱱᱟᱣ ᱟᱠᱟᱫ ᱵᱚᱱᱟ᱾ ᱟᱢ ᱯᱷᱮᱰ ᱨᱮ ᱡᱟᱦᱟᱸᱭ ᱫᱩᱲᱩᱵ ᱟᱠᱟᱱ, ᱩᱱᱤ ᱢᱮᱛᱟᱭ ᱢᱮ, ᱤᱥᱚᱨ ᱵᱟᱵᱟ ᱫᱚ ᱟᱢ ᱫᱚ ᱦᱚᱲ ᱥᱟᱥᱟᱵ ᱠᱮᱣᱴᱟᱭ ᱵᱮᱱᱟᱣ ᱟᱠᱟᱫ ᱢᱮᱭᱟ᱾ ᱟᱫᱚ ᱚᱠᱚᱨ ᱵᱟᱯᱮ ᱨᱚᱲ ᱞᱮᱫ? ᱟᱵᱚ ᱦᱚᱲ ᱫᱚ ᱛᱷᱚᱲᱟ ᱮᱠᱫᱚᱢ ᱟᱹᱰᱤ ᱤᱛᱢᱤᱱᱟᱱ ᱡᱟᱹᱛ ᱠᱟᱱᱟ ᱵᱚᱱ, ᱦᱮᱸ, ᱟᱹᱰᱤ ᱤᱛᱢᱤᱱᱟᱱ ᱡᱟᱹᱛ ᱠᱟᱱᱟ ᱵᱚᱱ᱾ ᱢᱤᱫ ᱵᱟᱨ ᱡᱤᱱᱤᱥ ᱞᱟᱹᱜᱤᱫ ᱫᱚ ᱴᱷᱤᱠ ᱜᱮᱭᱟ, ᱢᱮᱱᱠᱷᱟᱱ ᱱᱚᱝᱠᱟᱱ ᱥᱚᱢᱚᱭ ᱞᱟᱹᱜᱤᱫ ᱫᱚ ᱛᱷᱚᱲᱟ ᱩᱛᱥᱟᱦ ᱛᱟᱦᱮᱱ ᱡᱟᱹᱨᱩᱲᱟ᱾ ᱥᱮᱯᱷᱟᱱᱤᱭᱮᱞ ᱫᱚ ᱟᱹᱰᱤ ᱟᱸᱴᱤᱧ ᱠᱩᱥᱤᱭᱟᱭᱟ, ᱚᱱᱟ ᱤᱭᱟᱹᱛᱮ ᱟᱹᱰᱤ ᱮᱠᱥᱟᱭᱴᱮᱰ ᱦᱚᱲ ᱠᱟᱱᱟᱭ, ᱦᱮᱸ, ᱮᱠᱫᱚᱢ᱾ ᱦᱟᱞᱟᱝᱠᱤ ᱱᱚᱝᱠᱟᱱ ᱦᱚᱲ ᱫᱚ ᱟᱹᱰᱤ ᱟᱞᱜᱟ ᱠᱟᱛᱷᱟ ᱛᱮᱜᱮ ᱠᱩᱥᱤᱭᱟᱜᱼᱟ, ᱟᱹᱰᱤ ᱟᱞᱜᱟ ᱠᱟᱛᱷᱟ ᱛᱮᱜᱮ ᱵᱷᱟᱵᱽᱱᱟ ᱦᱚᱸᱭ ᱵᱷᱟᱵᱽᱱᱟᱜᱼᱟ᱾ ᱟᱫᱚ ᱴᱷᱤᱠ ᱜᱮᱭᱟ, ᱳᱠᱮ, ᱮᱠᱥᱟᱭᱤᱴᱢᱮᱱᱴ ᱛᱟᱦᱮᱱ ᱟᱹᱰᱤ ᱡᱟᱹᱨᱩᱲᱟ, ᱟᱹᱰᱤ ᱮᱠᱥᱟᱭᱴᱮᱰ ᱛᱟᱦᱮᱱ ᱡᱟᱹᱨᱩᱲᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱡᱟᱦᱟᱸ ᱪᱟᱨᱪ ᱜᱮ, ᱡᱟᱦᱟᱸ ᱰᱤᱱᱳᱢᱤᱱᱮᱥᱚᱱ ᱜᱮ, ᱵᱚᱭᱦᱟ ᱥᱮᱯᱷᱟᱱᱤᱭᱟᱞᱟᱜ ᱫᱚ ᱱᱚᱣᱟ ᱯᱞᱟᱱ ᱢᱮᱱᱟᱜᱼᱟ, ᱯᱨᱚᱛᱮᱠ ᱵᱚᱪᱷᱚᱨ ᱱᱚᱰᱮ ᱯᱨᱳᱜᱨᱟᱢ ᱵᱚᱱ ᱦᱩᱭ ᱦᱚᱪᱚᱭᱟ᱾ ᱟᱨ ᱤᱧ ᱥᱮᱡ ᱠᱷᱚᱡ, ᱦᱮᱸ ᱢᱟ, ᱛᱷᱟᱭᱚ ᱫᱟᱲᱮᱭᱟᱜᱼᱟ ᱯᱮ᱾ ᱚᱠᱟᱭᱮᱱᱟ? ᱯᱟᱥᱴᱚᱨ ᱥᱮᱯᱷᱟᱱᱤᱭᱟᱞ ᱱᱚᱰᱮ ᱢᱮᱱᱟᱭᱟ? ᱦᱟᱹᱱᱤ ᱦᱟᱸᱰᱮ᱾ ᱢᱤᱫ ᱧᱤᱨ ᱵᱟᱲᱟ, ᱱᱚᱰᱮ ᱠᱷᱚᱡ ᱦᱟᱸᱰᱮᱭ ᱫᱟᱹᱲ ᱤᱫᱤᱭᱟ, ᱱᱚᱰᱮ ᱠᱷᱚᱡ ᱱᱚᱰᱮᱭ ᱫᱟᱹᱲ ᱤᱫᱤᱭᱟ, ᱢᱤᱫ ᱜᱷᱟᱹᱲᱤ ᱱᱟᱸᱰᱮᱢ ᱧᱮᱞᱮᱭᱟ, ᱢᱤᱫ ᱜᱷᱟᱹᱲᱤ ᱦᱟᱸᱰᱮ᱾ ᱟᱡ ᱮᱥᱠᱟᱨ ᱛᱮ ᱜᱚᱴᱚᱭ ᱪᱤᱠᱟᱭᱮᱫᱟ, ᱩᱱᱤ ᱞᱟᱹᱜᱤᱫ ᱢᱤᱫ ᱫᱚᱢ ᱵᱚᱱ ᱛᱷᱟᱭᱚᱭᱟ᱾ ᱢᱮᱱᱠᱷᱟᱱ ᱦᱤᱡᱩᱜ ᱠᱟᱱ ᱫᱤᱱ ᱨᱮ ᱡᱟᱦᱟᱸᱭ ᱡᱩᱫᱤ ᱱᱚᱰᱮ ᱛᱮᱦᱮᱧ NELC church ᱨᱮᱱ ᱢᱮᱱᱟᱜ ᱯᱮ, ᱢᱮᱛᱷᱚᱰᱤᱥᱴ ᱪᱟᱨᱪ ᱨᱮᱱ ᱢᱮᱱᱟᱜ ᱯᱮ, CNI church ᱨᱮᱱ ᱢᱮᱱᱟᱜ ᱯᱮ, ᱡᱟᱦᱟᱸᱴᱟᱜ ᱪᱟᱨᱪ ᱨᱮᱱ ᱜᱮ ᱢᱮᱱᱟᱜ ᱯᱮ, ᱤᱥᱚᱨ ᱵᱟᱵᱟ ᱫᱚ ᱪᱟᱨᱪ ᱫᱚ ᱮᱠᱮᱱ ᱢᱤᱫᱴᱮᱡ ᱜᱮ ᱵᱮᱱᱟᱣ ᱟᱠᱟᱫᱟ, ᱚᱱᱟ ᱫᱚ ᱟᱭᱟᱜ ᱪᱟᱨᱪ ᱮ ᱵᱮᱱᱟᱣ ᱟᱠᱟᱫᱟ᱾ ᱦᱟᱞᱮᱞᱩᱭᱟ᱾ ᱟᱨ ᱚᱱᱟ ᱤᱭᱟᱹᱛᱮ ᱦᱤᱡᱩᱜ ᱠᱟᱱ ᱫᱤᱱ ᱨᱮ ᱡᱩᱫᱤ ᱱᱚᱝᱠᱟᱱ ᱯᱨᱳᱜᱨᱟᱢ ᱵᱚᱱ ᱦᱩᱭ ᱦᱚᱪᱚᱭ, ᱮᱠᱮᱱ ᱥᱮᱯᱷᱟᱱᱤᱭᱟᱞ ᱫᱚ ᱡᱮᱢᱚᱱ ᱟᱞᱚᱭ ᱫᱟᱹᱲ ᱵᱟᱲᱟᱭ, ᱡᱚᱛᱚ ᱪᱟᱨᱪ ᱨᱮᱱ ᱦᱚᱲ ᱵᱚᱱ ᱫᱟᱹᱲ ᱵᱟᱲᱟᱭ᱾ ᱮᱱᱛᱮ ᱤᱥᱚᱨ ᱵᱟᱵᱟ ᱫᱚ ᱱᱚᱣᱟ ᱡᱤᱱᱤᱥ ᱚᱠᱟᱭ ᱜᱚᱜ ᱟᱠᱟᱣᱟᱫ ᱵᱚᱱ, ᱱᱚᱣᱟ ᱪᱷᱮᱛᱨᱚ ᱨᱮ ᱤᱥᱚᱨᱟᱜ ᱨᱟᱡᱽ ᱯᱟᱥᱱᱟᱣ ᱫᱚ ᱮᱠᱮᱱ ᱥᱮᱯᱷᱟᱱᱤᱭᱟᱞ ᱫᱚ ᱵᱟᱭ ᱮᱢ ᱠᱟᱣᱫᱮᱭᱟ, ᱡᱚᱛᱚᱭ ᱮᱢ ᱟᱠᱟᱣᱟᱫ ᱵᱚᱱᱟ᱾ ᱟᱨ ᱡᱩᱫᱤ ᱡᱚᱛᱚ ᱢᱤᱫ ᱛᱮᱵᱚᱱ ᱪᱤᱠᱟᱭ, ᱡᱩᱫᱤ ᱡᱚᱛᱚ ᱢᱤᱫ ᱛᱮᱵᱚᱱ ᱪᱤᱠᱟᱭ, ᱤᱧ ᱞᱟᱹᱭ ᱟᱯᱮ ᱠᱟᱱᱟ, ᱱᱚᱣᱟ ᱴᱟᱺᱰᱤ ᱫᱚ ᱯᱮᱨᱮᱡᱚᱜᱼᱟ ᱠᱷᱟᱪᱟ ᱠᱷᱟᱹᱪ, ᱟᱨ ᱱᱚᱰᱮ ᱦᱚᱲ ᱵᱟᱠᱚ ᱥᱟᱢᱵᱲᱟᱜᱼᱟ᱾ ᱟᱨ ᱚᱱᱟ ᱫᱤᱱ ᱥᱟᱺᱜᱤᱧ ᱨᱮ ᱵᱟᱹᱱᱩᱜᱼᱟ᱾ ᱱᱚᱣᱟ ᱜᱷᱳᱥᱱᱟ ᱠᱟᱛᱮ ᱤᱧ ᱱᱚᱰᱮ ᱠᱷᱚᱱ ᱪᱟᱞᱟᱜ ᱠᱟᱱᱟ᱾ ᱤᱥᱚᱨ ᱨᱮᱱ ᱜᱩᱛᱤ ᱥᱩᱥᱤᱞ ᱢᱟᱨᱟᱱᱰᱤ ᱫᱚ ᱵᱟᱝ, ᱤᱧ ᱫᱚ ᱟᱞᱚᱯᱮ ᱵᱮᱸᱜᱮᱫ ᱟᱹᱧᱟᱹ, ᱢᱮᱱᱠᱷᱟᱱ ᱢᱤᱫᱴᱮᱡ ᱤᱥᱚᱨ ᱨᱮᱱ ᱜᱩᱛᱤ ᱨᱩᱯ ᱨᱮ ᱱᱚᱰᱮ ᱱᱚᱣᱟᱧ ᱢᱮᱱ ᱦᱚᱴᱚ ᱠᱟᱜ ᱠᱟᱱᱟ, ᱱᱚᱣᱟ ᱡᱟᱭᱜᱟ ᱫᱚ ᱤᱥᱚᱨᱟᱜ ᱠᱟᱹᱢᱤ ᱞᱟᱹᱜᱤᱫ ᱦᱤᱡᱩᱜ ᱠᱟᱱ ᱫᱤᱱ ᱨᱮ ᱱᱚᱣᱟ ᱡᱟᱭᱜᱟ ᱫᱚ ᱠᱷᱟᱪᱟ ᱠᱷᱟᱹᱪ ᱯᱮᱨᱮᱡ ᱪᱟᱵᱟᱜᱼᱟ᱾ ᱤᱥᱚᱨᱟᱜ ᱨᱟᱡᱽ ᱞᱟᱹᱜᱤᱫ ᱦᱟᱡᱟᱨ ᱦᱟᱡᱟᱨ ᱥᱟᱱᱛᱟᱞ ᱠᱚ ᱦᱤᱡᱩᱜᱼᱟ, ᱡᱤᱭᱚᱱ ᱨᱮᱭᱟᱜ ᱰᱟᱦᱟᱨ ᱨᱮᱠᱚ ᱵᱚᱞᱚᱜᱼᱟ, ᱦᱤᱡᱩᱜ ᱟᱠᱚ᱾ ᱤᱥᱚᱨᱟᱜ ᱠᱟᱹᱢᱤ, ᱤᱥᱚᱨᱟᱜ ᱠᱟᱹᱢᱤ ᱫᱚ ᱡᱟᱦᱟᱸᱭ ᱢᱟᱱᱣᱟ ᱫᱚ ᱵᱟᱭ ᱨᱚᱠᱷᱟᱣ ᱫᱟᱲᱮᱭᱟᱜᱼᱟ᱾ ᱟᱨ ᱱᱚᱣᱟ ᱡᱤᱱᱤᱥ ᱵᱚᱱ ᱧᱮᱞ ᱟᱠᱟᱫᱟ, NELC ᱦᱚᱛᱮᱛᱮ ᱱᱚᱝᱠᱟᱱᱟᱜ ᱠᱟᱹᱢᱤ ᱵᱚᱱ ᱧᱮᱞ ᱟᱠᱟᱫᱟ᱾ ᱠᱮᱨᱟᱵ ᱥᱟᱦᱮᱵ, ᱠᱮᱨᱟᱵ ᱥᱟᱦᱮᱵ ᱡᱟᱦᱟᱸᱭ ᱫᱚ ᱤᱥᱚᱨ ᱵᱟᱵᱟ ᱱᱚᱰᱮ ᱟᱹᱜᱩ ᱞᱮᱫᱮ, ᱩᱱᱤ ᱡᱤᱣᱮᱫ ᱛᱟᱦᱮᱱ ᱨᱮ 20,000 ᱥᱟᱱᱛᱟᱞ ᱠᱚ ᱡᱤᱥᱩ ᱢᱟᱹᱥᱤ ᱠᱚ ᱟᱸᱜᱚᱪ ᱟᱠᱟᱫᱮ ᱛᱟᱦᱮᱸ ᱠᱟᱱᱟ᱾ 20,000, 20,000 ᱫᱚ ᱚᱱᱟ ᱥᱚᱢᱚᱭ ᱨᱮ ᱟᱹᱰᱤ ᱞᱟᱹᱴᱩ ᱠᱟᱛᱷᱟ ᱛᱟᱦᱮᱸ ᱠᱟᱱᱟ᱾ ᱱᱤᱛ ᱫᱚ ᱦᱚᱲ ᱵᱚᱱ ᱥᱟᱸᱜᱮ ᱟᱠᱟᱱᱟ᱾ ᱩᱱ ᱥᱚᱢᱚᱭ ᱨᱮᱫᱚ ᱛᱮᱦᱮᱧ ᱠᱷᱚᱱ 100 ᱵᱚᱪᱷᱚᱨ ᱞᱟᱦᱟ, ᱵᱚᱨᱚᱝ ᱚᱱᱟ ᱠᱷᱚᱱ ᱵᱟᱹᱲᱛᱤ ᱵᱚᱪᱷᱚᱨ ᱞᱟᱦᱟ, ᱩᱱᱟᱹᱜ ᱦᱚᱲ ᱫᱚ ᱵᱟᱵᱚᱱ ᱛᱟᱦᱮᱸ ᱠᱟᱱᱟ᱾ 20,000 ᱦᱚᱲ ᱠᱚ ᱵᱟᱯᱛᱤᱥ ᱮᱱᱟ, ᱤᱥᱚᱨ ᱠᱚ ᱯᱟᱸᱡᱟ ᱠᱮᱫᱮᱭᱟ᱾ ᱱᱚᱨᱣᱮ ᱫᱤᱥᱚᱢ ᱨᱮᱱ ᱦᱚᱲ ᱠᱚ ᱢᱮᱱ ᱠᱮᱫᱟ, "ᱱᱩᱭ ᱦᱚᱲ ᱫᱚ ᱮᱲᱮ ᱨᱤᱯᱳᱨᱴ ᱮ ᱠᱳᱞ ᱟᱵᱚᱱ ᱠᱟᱱᱟ, ᱫᱮᱞᱟ ᱥᱮ ᱵᱚᱱ ᱧᱮᱞ ᱟᱹᱜᱩᱭᱟ᱾" ᱚᱱᱟ ᱡᱟᱢᱟᱱᱟ ᱫᱚ ᱦᱟᱣᱟᱭ ᱡᱟᱦᱟᱡᱽ ᱠᱚᱦᱚᱸ ᱚᱱᱠᱟ ᱫᱚ ᱵᱟᱝ ᱛᱟᱦᱮᱸ ᱠᱟᱱᱟ᱾ ᱫᱟᱜ ᱡᱟᱦᱟᱡᱽ ᱛᱮᱠᱚ ᱦᱮᱡ ᱮᱱᱟ, ᱢᱤᱫ ᱢᱟᱹᱦᱱᱟᱹ ᱯᱟᱥᱮᱡ ᱞᱟᱜᱟᱣᱟᱫ ᱠᱚᱣᱟ᱾ ᱦᱮᱡ ᱠᱟᱛᱮ ᱠᱚ ᱧᱮᱞ ᱤᱫᱤ ᱠᱮᱫᱟ, ᱟᱠᱚᱣᱟᱜ ᱧᱮᱞ ᱛᱮᱠᱚ ᱧᱮᱞ ᱤᱫᱤ ᱠᱮᱫᱟ, ᱠᱚ ᱯᱟᱹᱛᱭᱟᱹᱣ ᱮᱱᱟ ᱟᱨ ᱠᱚ ᱧᱮᱞ ᱠᱮᱫᱟ ᱥᱟᱹᱨᱤᱜᱮ ᱤᱥᱚᱨ ᱵᱟᱵᱟ ᱥᱟᱱᱛᱟᱞ ᱠᱚ ᱛᱟᱞᱟᱨᱮ ᱠᱟᱹᱢᱤ ᱟᱠᱟᱫᱟ ᱟᱨ ᱩᱱᱠᱩ ᱦᱟᱡᱟᱨ ᱦᱟᱡᱟᱨ ᱦᱚᱲ ᱠᱚ ᱦᱮᱡ ᱟᱠᱟᱱᱟ᱾ ᱚᱠᱟ ᱤᱥᱚᱨ ᱵᱟᱵᱟ NELC ᱦᱚᱛᱮᱛᱮᱭ ᱠᱟᱹᱢᱤ ᱟᱠᱟᱫ, ᱚᱱᱟ ᱫᱚ ᱟᱞᱚᱵᱚᱱ ᱦᱤᱲᱤᱧ ᱢᱟ᱾ ᱚᱠᱟ ᱤᱥᱚᱨ ᱵᱟᱵᱟ ᱱᱚᱣᱟ ᱢᱤᱥᱚᱱ ᱦᱚᱛᱮᱛᱮᱭ ᱠᱟᱹᱢᱤ ᱟᱠᱟᱫ ᱪᱟᱞᱟᱣᱮᱱ ᱫᱤᱱ ᱠᱚᱨᱮ, ᱚᱱᱟ ᱩᱯᱠᱟᱹᱨ ᱫᱚ ᱟᱞᱚᱵᱚᱱ ᱦᱤᱲᱤᱧ᱾ ᱵᱟᱨ ᱵᱟᱨ ᱠᱟᱛᱮ ᱢᱚᱥᱮ ᱱᱟᱵᱤ, ᱵᱟᱨ ᱵᱟᱨ ᱠᱟᱛᱮ ᱡᱳᱥᱣᱟ ᱱᱟᱵᱤ ᱤᱥᱨᱟᱭᱮᱞ ᱡᱟᱹᱛ ᱠᱚ ᱫᱤᱥᱟᱹ ᱨᱩᱣᱟᱹᱲ ᱦᱚᱪᱚ ᱠᱚ ᱠᱟᱱᱟ, ᱢᱮᱛᱟ ᱠᱚ ᱠᱟᱱᱟ, "ᱟᱞᱚᱯᱮ ᱦᱤᱲᱤᱧᱟ, ᱤᱥᱚᱨ ᱵᱟᱵᱟ ᱫᱚ ᱪᱮᱫ ᱞᱮᱠᱟ ᱟᱯᱮ ᱜᱳᱞᱟᱢᱤ ᱨᱮᱯᱮ ᱛᱟᱦᱮᱸ ᱠᱟᱱᱟ, ᱢᱤᱥᱚᱨ ᱨᱮᱱᱟᱜ ᱜᱳᱞᱟᱢ ᱨᱮᱯᱮ ᱛᱟᱦᱮᱸ ᱠᱟᱱᱟ, ᱚᱸᱰᱮ ᱠᱷᱚᱱ ᱪᱷᱟᱰᱟᱣ ᱟᱹᱜᱩ ᱟᱠᱟᱫ ᱯᱮᱭᱟ, ᱟᱞᱚᱯᱮ ᱦᱤᱲᱤᱧᱟ ᱚᱱᱟ ᱫᱤᱱ᱾" ᱤᱥᱚᱨ ᱵᱟᱵᱟ ᱟᱵᱚᱭ ᱪᱷᱟᱰᱟᱣ ᱟᱠᱟᱫ ᱵᱚᱱ, ᱟᱵᱚᱨᱮᱱ ᱟᱹᱜᱤᱞ ᱦᱟᱯᱲᱟᱢ ᱠᱚ NELC ᱦᱚᱛᱮᱛᱮ, ᱟᱭᱢᱟ ᱨᱚᱠᱚᱢ ᱮᱴᱟᱜ ᱮᱴᱟᱜ ᱪᱟᱨᱪ ᱦᱚᱛᱮᱛᱮ ᱵᱟᱪᱷᱟᱣ ᱟᱠᱟᱫ ᱵᱚᱱ, ᱪᱷᱟᱰᱟᱣ ᱟᱠᱟᱫ ᱵᱚᱱ, ᱚᱱᱟ ᱡᱮᱢᱚᱱ ᱟᱞᱚ ᱵᱚᱱ ᱦᱤᱲᱤᱧ᱾